ᱥᱟᱱᱟᱢ ᱠᱚ ᱡᱚᱦᱟᱨ ᱜᱮ᱾ ᱮᱛᱚᱦᱚᱵ ᱨᱮ ᱟᱨᱦᱚᱸ ᱢᱟᱨᱟᱝ ᱵᱩᱨᱩ ᱡᱟᱦᱮᱨ ᱟᱭᱳ ᱥᱟᱹᱠᱷᱤ ᱥᱚᱵᱷᱟ ᱠᱟᱛᱮ ᱛᱮᱦᱮᱧ ᱟᱨᱦᱚᱸ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱟᱵᱚ ᱡᱟᱦᱟᱸᱭ ᱟᱹᱫᱤᱢ ᱡᱟᱹᱛᱤ ᱠᱚ, ᱡᱟᱦᱟᱸᱭ ᱠᱚ ᱡᱟᱦᱟᱸ ᱨᱮᱜᱮ ᱵᱚᱱ ᱛᱟᱦᱮᱸ ᱠᱚᱜ, ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱵᱚᱱ ᱛᱟᱦᱮᱸ ᱠᱚᱜ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱟᱯᱮ ᱠᱚ ᱱᱚᱣᱟ ᱪᱮᱱᱮᱞ ᱨᱮ ᱥᱟᱹᱜᱩᱱ ᱫᱟᱨᱟᱢ ᱥᱟᱶᱛᱮ ᱟᱯᱮ ᱠᱚ ᱛᱮᱦᱮᱧ ᱫᱮᱞᱟᱧ ᱫᱩᱫᱮᱞᱟ ᱟᱯᱮ ᱠᱟᱹᱱᱟᱹᱧ, ᱫᱮᱞᱟ ᱵᱚᱱ ᱰᱤᱥᱠᱟᱥᱚᱱᱟ ᱞᱟᱹᱜᱤᱫ ᱛᱮ ᱟᱵᱚ ᱥᱟᱶᱛᱟ ᱞᱟᱹᱜᱤᱫ, ᱟᱵᱚᱣᱟᱜ ᱨᱟᱭᱨᱤᱛ ᱞᱟᱹᱜᱤᱫ, ᱟᱵᱚᱣᱟᱜ ᱟᱹᱨᱤᱪᱟᱹᱞᱤ ᱞᱟᱹᱜᱤᱫ, ᱥᱟᱶᱛᱮ ᱟᱵᱚ ᱥᱟᱶᱛᱟ ᱨᱤᱱ ᱦᱚᱲ ᱠᱚ, ᱟᱵᱚ ᱟᱹᱫᱤᱢ ᱡᱟᱹᱛᱤ ᱠᱚ, ᱡᱟᱦᱟᱸᱭ ᱠᱚ ᱡᱟᱦᱟᱸ ᱨᱮᱜᱮ ᱵᱚᱱ ᱛᱟᱦᱮᱱ, ᱟᱵᱚᱣᱟᱜ ᱩᱭᱦᱟᱹᱨ, ᱟᱵᱚᱣᱟᱜ ᱟᱹᱵᱤᱵᱷᱟᱹᱵᱤ ᱫᱮᱞᱟ ᱵᱚᱱ ᱥᱟᱱᱟᱢ ᱦᱚᱲ ᱠᱚ ᱥᱟᱢᱟᱝ ᱨᱮ ᱛᱮᱦᱮᱧ ᱫᱮᱞᱟ ᱵᱚᱱ ᱥᱚᱫᱚᱨ ᱥᱟᱶᱛᱮ ᱟᱵᱚᱨᱤᱱ ᱦᱚᱲ ᱠᱚ ᱪᱮᱛᱟᱱ ᱛᱮ ᱞᱟᱦᱟᱜ ᱞᱟᱹᱜᱤᱫ ᱛᱮ ᱞᱟᱦᱟᱱᱛᱤ ᱰᱟᱦᱟᱨ ᱫᱮᱞᱟ ᱵᱚᱱ ᱩᱫᱩᱜ ᱥᱚᱫᱚᱨ ᱟᱠᱚᱣᱟ, ᱥᱟᱶᱛᱮ ᱫᱮᱞᱟ ᱵᱚᱱ ᱟᱹᱭᱩᱨ ᱠᱟᱠᱚᱣᱟ ᱵᱚᱱ, ᱫᱮᱞᱟ ᱵᱚᱱ ᱥᱩᱛᱩᱜ ᱠᱚᱣᱟ ᱵᱚᱱ, ᱫᱮᱞᱟ ᱵᱚᱱ ᱪᱟᱞᱟᱜ ᱟᱵᱚᱱ, ᱞᱟᱦᱟᱜ ᱟᱵᱚᱱ ᱦᱚᱲ ᱠᱚ ᱞᱮᱠᱟ᱾ ᱡᱟᱦᱟᱸᱭ ᱢᱮᱱ ᱠᱮᱫ ᱠᱟᱛᱷᱟ ᱛᱮ ᱚᱱᱮ ᱛᱮᱦᱮᱧ ᱪᱷᱟᱹᱛᱤᱠ ᱯᱟᱴᱚᱠ ᱠᱚ, ᱮᱴᱟᱜ ᱡᱟᱹᱛᱤ ᱠᱚ ᱛᱮᱦᱮᱧ ᱵᱟᱝ ᱵᱟᱝᱛᱮ ᱥᱮ ᱠᱚᱭᱚᱜ ᱠᱚᱭᱚᱜ ᱛᱮᱵᱚᱱ ᱠᱚᱭᱚᱜ ᱥᱮᱴᱮᱨ ᱠᱮᱫ ᱠᱚᱜᱮ, ᱥᱚᱨᱚᱜᱽ ᱯᱩᱨᱤ ᱨᱮᱦᱚᱸ ᱠᱚ ᱥᱮᱴᱮᱨᱮᱱᱟ᱾ ᱢᱮᱱᱫᱚ ᱥᱚᱨᱚᱜᱽ ᱯᱩᱨᱤ ᱨᱮᱱᱟᱜ ᱢᱮᱱ ᱨᱮᱱᱟᱜ ᱩᱫᱽᱫᱮᱥᱥᱚ ᱫᱚ ᱱᱚᱣᱟ ᱜᱮ ᱠᱟᱱᱟ᱾ ᱡᱮᱢᱚᱱ ᱧᱮᱞ ᱯᱮ ᱛᱚ, ᱪᱷᱟᱹᱛᱤᱠ ᱯᱟᱴᱚᱠ ᱠᱚ, ᱪᱷᱟᱹᱛᱤᱠ ᱠᱚ ᱡᱮᱢᱚᱱ ᱚᱠᱟ ᱨᱮᱠᱚ ᱥᱮᱴᱮᱨᱮᱱᱟ, ᱟᱵᱚ ᱫᱚ ᱥᱮᱫᱟᱭ ᱜᱤᱫᱽᱨᱟᱹ ᱠᱷᱚᱱᱟᱜ ᱪᱮ ᱱᱤᱛᱚᱜ ᱦᱚᱸ, ᱱᱮᱛᱟᱨ ᱫᱚ ᱯᱟᱞᱮ ᱚᱱᱟ ᱫᱚ ᱯᱟᱞᱮ ᱠᱚᱢ ᱧᱚᱜ ᱟᱠᱟᱱᱟ᱾ ᱥᱮᱫᱟᱭ ᱜᱤᱫᱽᱨᱟᱹ ᱠᱷᱚᱱᱟᱜ ᱡᱟᱦᱟᱸ ᱞᱮᱠᱟ ᱠᱚ ᱢᱮᱛᱟ ᱵᱚᱱ ᱛᱟᱦᱮᱱᱚᱜ, ᱥᱮᱨᱢᱟ ᱯᱩᱨᱤ ᱨᱮ ᱧᱤᱫᱟᱹ ᱪᱟᱸᱫᱚ ᱠᱚᱭᱚᱜ ᱠᱟᱛᱮ ᱡᱟᱦᱟᱸᱭ ᱜᱤᱫᱽᱨᱟᱹᱭ ᱨᱟᱜ ᱞᱮᱠᱷᱟᱱ ᱫᱚ, "ᱫᱮ ᱪᱟᱸᱫᱚ ᱢᱟᱢᱚ, ᱛᱷᱟᱹᱨᱤ ᱨᱮ ᱛᱚᱣᱟ ᱫᱟᱠᱟ, ᱟᱞᱮ ᱵᱟᱹᱵᱩᱭ ᱡᱚᱢᱟ ᱯᱟᱹᱠᱩᱜ ᱯᱟᱹᱠᱩᱜ᱾" ᱚᱱᱮ ᱚᱱᱠᱟ ᱦᱤᱥᱟᱹᱵ ᱜᱮ ᱱᱤᱛᱚᱜ ᱟᱵᱚ ᱦᱚᱸ ᱡᱮᱛᱮ ᱟᱵᱚᱱ ᱥᱳᱥᱟᱭᱴᱤ ᱨᱮᱱᱟᱜ ᱠᱤᱪᱷᱤ ᱱᱟᱯᱟᱭᱚᱜ ᱞᱟᱹᱜᱤᱫ ᱛᱮ, ᱠᱤᱪᱷᱤ ᱵᱩᱜᱤ ᱞᱟᱹᱜᱤᱫ ᱛᱮ, ᱟᱵᱚᱱ ᱦᱚᱲ ᱠᱚᱣᱟᱜ ᱠᱤᱪᱷᱤ ᱵᱷᱟᱹᱞᱟᱹᱭᱚᱜ ᱞᱟᱹᱜᱤᱫ ᱛᱮ, ᱦᱚᱲ ᱠᱚ ᱡᱮᱢᱚᱱ ᱩᱱᱱᱚᱛᱤ ᱨᱮᱱᱟᱜ, ᱢᱟᱱᱮ ᱪᱮᱫ, ᱟᱵᱚ ᱰᱮᱵᱷᱞᱚᱯᱢᱮᱱᱴ, ᱩᱱᱱᱚᱛᱤ, ᱢᱟᱲᱟᱝ ᱥᱮᱫ ᱞᱟᱦᱟᱜ ᱞᱟᱹᱜᱤᱫ ᱚᱠᱚᱭ ᱦᱚᱲ ᱠᱚ ᱛᱟᱵᱚ ᱦᱚᱨ ᱵᱟᱠᱚ ᱧᱮᱞ ᱧᱟᱢᱮᱜᱼᱟ, ᱵᱟᱠᱚ ᱛᱤᱭᱳᱜ ᱫᱟᱲᱮᱭᱟᱜ ᱠᱟᱱᱟ, ᱵᱟᱠᱚ ᱩᱭᱦᱟᱹᱨ ᱥᱮᱴᱮᱨ ᱫᱟᱲᱮᱭᱟᱜ ᱠᱟᱱᱟ, ᱩᱱᱠᱩ ᱠᱚ ᱤᱧᱟᱹᱜ ᱢᱮᱱ ᱫᱚ ᱱᱚᱝᱠᱟᱱ ᱪᱮᱱᱮᱞ ᱵᱚ ᱠᱷᱩᱞᱟᱹᱭᱟ᱾ ᱤᱧᱟᱹᱜ ᱪᱮᱱᱮᱞ ᱫᱚ ᱟᱯᱮ ᱯᱮ ᱥᱟᱵᱥᱠᱨᱟᱭᱤᱵ ᱵᱟᱯᱮ ᱥᱟᱵᱥᱠᱨᱟᱭᱤᱵ, ᱤᱧᱟᱹᱜ ᱪᱮᱱᱮᱞ ᱯᱮ ᱠᱩᱥᱤᱭᱟᱜ ᱵᱟᱯᱮ ᱠᱩᱥᱤᱭᱟᱜ, ᱠᱤᱱᱛᱩ ᱤᱧᱟᱹᱜ ᱱᱮᱦᱚᱨ ᱡᱮᱢᱚᱱ ᱟᱵᱚ ᱟᱹᱫᱤᱵᱟᱹᱥᱤ ᱠᱚ ᱥᱟᱱᱟᱢ ᱦᱚᱲ ᱜᱮ, ᱤᱧᱟᱹᱜ ᱢᱮᱱ ᱫᱚ ᱟᱵᱚ ᱡᱚᱛᱚ ᱦᱚᱲ ᱜᱮ, ᱡᱚᱛᱚ ᱦᱚᱲ ᱞᱟᱹᱜᱤᱫ ᱵᱚᱱ ᱩᱭᱦᱟᱹᱨᱟ᱾ ᱡᱮᱦᱮᱛᱩ ᱟᱵᱚᱣᱟᱜ ᱢᱤᱫᱴᱤᱡ ᱡᱤᱱᱤᱥ ᱟᱵᱚ ᱢᱤᱫᱴᱤᱡ ᱵᱚᱱ ᱰᱮᱵᱷᱞᱚᱯᱮᱜᱼᱟ ᱵᱚᱱ, ᱢᱟᱱᱮ ᱫᱚ ᱰᱮᱵᱷᱞᱚᱯᱮᱜᱼᱟ ᱵᱚᱱ ᱢᱟᱱᱮ ᱟᱵᱚ ᱫᱚ ᱡᱟᱦᱟᱸ ᱞᱮᱠᱟ ᱡᱮ ᱢᱟᱱᱮ ᱢᱤᱫᱴᱤᱡ ᱡᱤᱱᱤᱥ ᱟᱵᱚ ᱥᱳᱥᱟᱭᱴᱤ ᱮᱢᱟᱵᱚᱱ ᱠᱟᱱᱟ, ᱰᱮᱵᱷᱞᱚᱯ ᱞᱟᱹᱜᱤᱫ ᱦᱚᱨᱮ ᱮᱢᱟᱵᱚᱱ ᱠᱟᱱᱟ᱾ ᱦᱚᱨ ᱫᱚ ᱦᱩᱭᱩᱜ ᱠᱟᱱᱟ ᱵᱚᱭᱦᱟ ST SC reservation. Reservation ᱛᱮ ᱡᱮᱛᱮ ᱵᱮᱲᱟ ᱟᱵᱚ ᱢᱤᱫᱴᱤᱡ ᱡᱟᱭᱜᱟ ᱨᱮᱵᱚᱱ ᱥᱮᱴᱮᱨᱚᱜ ᱠᱟᱱᱟ, ᱞᱟᱦᱟᱱᱛᱤ ᱰᱟᱦᱟᱨ ᱨᱮᱵᱚᱱ ᱥᱮᱴᱮᱨᱚᱜ ᱠᱟᱱᱟ, ᱞᱟᱦᱟᱱᱛᱤ ᱡᱟᱭᱜᱟ ᱨᱮᱵᱚᱱ ᱛᱟᱦᱮᱱ ᱠᱟᱱᱟ᱾ ᱢᱮᱱᱠᱷᱟᱱ ᱞᱮ ᱟᱵᱚᱨᱮᱱ ᱵᱚᱭᱦᱟ ᱠᱚ, ᱞᱟᱛᱟᱨ ᱢᱮᱱᱟᱜ ᱟᱠᱟᱫ ᱵᱚᱭᱦᱟ ᱠᱚ, ᱪᱮᱫᱟᱜ ᱦᱚᱨ ᱵᱟᱵᱚᱱ ᱩᱫᱩᱜ ᱟᱠᱚᱣᱟ? ᱪᱮᱫᱟᱜ ᱵᱟᱵᱚᱱ ᱟᱹᱭᱩᱨ ᱠᱚᱣᱟ? ᱪᱮᱫᱟᱜ ᱵᱟᱵᱚᱱ ᱥᱩᱛᱩᱜ ᱠᱚᱣᱟ? ᱫᱮᱞᱟ ᱵᱚᱱ ᱡᱚᱛᱚ ᱦᱚᱲ ᱛᱮᱜᱮ ᱟᱵᱚᱣᱟᱜ ᱥᱳᱥᱟᱭᱴᱤ, ᱟᱵᱚᱨᱮᱱ ᱦᱚᱲ, ᱟᱵᱚᱨᱮᱱ ᱵᱚᱭᱦᱟ ᱠᱚ, ᱫᱮᱞᱟ ᱵᱚᱱ ᱟᱵᱚ ᱜᱮᱵᱚᱱ ᱟᱹᱭᱩᱨ ᱠᱚᱣᱟ, ᱟᱵᱚ ᱜᱮᱵᱚᱱ ᱥᱩᱛᱩᱜ ᱠᱚᱣᱟ᱾ ᱟᱵᱚᱣᱟᱜ ᱞᱟᱹᱜᱤᱫ ᱫᱚ ᱟᱵᱚ ᱜᱮᱵᱚᱱ ᱩᱭᱦᱟᱹᱨᱟ, ᱚᱠᱚᱭ ᱦᱚᱸ ᱵᱟᱠᱚ ᱩᱭᱦᱟᱹᱨᱟ᱾ ᱚᱱᱟ ᱡᱟᱦᱟᱸ ᱛᱤᱱᱟᱹᱜ ᱜᱮ ᱡᱟᱦᱟᱸ ᱞᱮᱠᱟ ᱦᱩᱭᱩᱜ, ᱡᱟᱦᱟᱸ ᱛᱤᱱᱟᱹᱜ ᱜᱮ ᱦᱚᱲ ᱠᱚ ᱢᱮᱛᱟ ᱵᱚᱱ, ᱟᱢ ᱵᱷᱟᱭ, ᱵᱚᱱᱫᱷᱩ, ᱠᱩᱴᱩᱢ, ᱡᱟᱦᱟᱱᱟᱜ ᱜᱮᱠᱚ ᱢᱮᱛᱟ ᱵᱚᱱᱟ, ᱦᱚᱲ ᱫᱚ ᱞᱟᱞᱚᱪ ᱠᱚ ᱫᱮᱠᱷᱟᱣ ᱵᱚᱱᱟ᱾ ᱟᱵᱚᱣᱟᱜ ᱥᱳᱥᱟᱭᱴᱤ ᱠᱷᱚᱱᱟᱜ, ᱟᱵᱚᱣᱟᱜ ᱥᱳᱥᱟᱭᱴᱤ ᱠᱷᱚᱱᱟᱜ ᱟᱵᱚᱣᱟᱜ ᱡᱟᱦᱟᱸ ᱩᱭᱦᱟᱹᱨ, ᱟᱵᱚᱣᱟᱜ ᱥᱳᱥᱟᱭᱴᱤ ᱞᱚᱯ ᱞᱟᱹᱜᱤᱫ ᱛᱮ, ᱟᱵᱚᱣᱟᱜ ᱩᱭᱦᱟᱹᱨ ᱛᱟᱵᱚ ᱚᱸᱰᱮ ᱠᱚ ᱢᱟᱱᱮ ᱵᱞᱚᱠ ᱞᱟᱹᱜᱤᱫ ᱛᱮ᱾ ᱪᱮᱫᱟᱜ ᱪᱮ ᱟᱵᱚ ᱥᱳᱥᱟᱭᱴᱤ ᱞᱟᱹᱜᱤᱫ, ᱡᱮᱛᱮ ᱟᱵᱚ ᱥᱳᱥᱟᱭᱴᱤ ᱞᱟᱹᱜᱤᱫ ᱰᱮᱵᱷᱞᱚᱯᱢᱮᱱᱴ ᱞᱟᱹᱜᱤᱫ ᱢᱤᱫᱴᱤᱡ ᱵᱚᱱ ᱪᱤᱱᱛᱟᱹᱭᱟ, ᱢᱟᱱᱮ ᱟᱵᱚᱣᱟᱜ ᱩᱭᱦᱟᱹᱨ ᱚᱸᱰᱮ ᱠᱚ ᱵᱞᱚᱠ ᱞᱟᱹᱜᱤᱫ ᱛᱮ, ᱮᱥᱮᱫ ᱞᱟᱹᱜᱤᱫ ᱛᱮ, ᱡᱮᱢᱚᱱ ᱱᱩᱠᱩ ᱫᱚ ᱟᱠᱚ ᱥᱳᱥᱟᱭᱴᱤ ᱨᱮᱱ ᱫᱚ ᱦᱚᱲ ᱫᱚ ᱟᱞᱚ ᱠᱚ ᱰᱮᱵᱷᱞᱚᱯᱢᱮᱱᱴ ᱫᱟᱲᱮᱭᱟᱜ ᱢᱟ᱾ ᱚᱱᱟ ᱞᱟᱹᱜᱤᱫ ᱛᱮ ᱟᱵᱚᱨᱮᱱ ᱰᱮᱵᱷᱞᱚᱯ ᱟᱠᱟᱫ ᱦᱚᱲ ᱠᱚᱦᱚᱸ ᱩᱱᱠᱩ ᱠᱚ ᱮᱥᱮᱫ ᱠᱚᱣᱟ ᱠᱚ᱾ ᱤᱱᱰᱟᱭᱨᱮᱠᱴ ᱟᱵᱚ ᱵᱟᱵᱚᱱ ᱴᱷᱤᱠᱟᱹ ᱫᱟᱲᱮᱭᱟᱜᱼᱟ ᱚᱱᱟ ᱫᱚ ᱟᱞᱮ ᱠᱚ ᱮᱥᱮᱫᱮᱫ ᱞᱮᱭᱟ ᱢᱮᱱᱛᱮ ᱫᱚ, ᱠᱤᱱᱛᱩ ᱚᱱᱟ ᱫᱚ ᱤᱱᱰᱟᱭᱨᱮᱠᱴᱞᱤ ᱫᱚ ᱟᱠᱚ ᱫᱚᱠᱚ ᱮᱥᱮᱫᱮᱫ ᱵᱚᱱᱟ᱾ ᱚᱱᱟ ᱞᱟᱹᱜᱤᱫ ᱛᱮᱜᱮ ᱩᱱᱠᱩ ᱡᱮᱛᱮ ᱵᱮᱲᱮ ᱮᱥᱮᱫ ᱞᱟᱹᱜᱤᱫ ᱠᱚ ᱪᱮᱥᱴᱟᱭᱟ, ᱛᱚᱵᱮ ᱨᱮᱦᱚᱸ ᱚᱱᱠᱟᱱ ᱛᱚᱞ, ᱚᱱᱠᱟᱱ ᱯᱟᱹᱥᱤ ᱛᱮᱦᱮᱧ ᱛᱚᱯᱟᱜ ᱠᱟᱛᱮ ᱟᱵᱚᱣᱟᱜ ᱥᱳᱥᱟᱭᱴᱤ ᱞᱟᱹᱜᱤᱫ ᱟᱵᱚ ᱠᱤᱪᱷᱩ ᱵᱚᱱ ᱩᱭᱦᱟᱹᱨᱟ, ᱠᱤᱪᱷᱩ ᱵᱚᱱ ᱪᱤᱱᱛᱟᱹᱭᱟ, ᱠᱤᱪᱷᱩ ᱵᱚᱱ ᱵᱷᱟᱹᱵᱤᱭᱟ᱾ ᱢᱮᱱᱫᱚ ᱤᱧᱟᱹᱜ ᱢᱮᱱᱫᱚ ᱦᱤᱥᱟᱹ ᱥᱩᱭᱟᱹ, ᱟᱹᱛᱩ ᱫᱤᱥᱚᱢ ᱨᱮ ᱦᱤᱥᱟᱹ ᱥᱩᱭᱟᱹ, ᱰᱟᱹᱱ ᱱᱟᱡᱚᱢ, ᱱᱚᱣᱟ ᱡᱤᱱᱤᱥ ᱛᱤᱥ ᱞᱚᱯᱚᱜᱼᱟ ᱛᱟᱵᱚ? ᱡᱚᱛᱚ ᱦᱚᱲ ᱜᱮᱠᱚ ᱢᱮᱱᱮᱜᱼᱟ ᱛᱟᱵᱚ, ᱟᱵᱚ ᱥᱳᱥᱟᱭᱴᱤ ᱨᱮᱱ ᱡᱟᱦᱟᱸᱭ ᱜᱮ ᱢᱮᱱᱟᱜ ᱟᱠᱟᱫ ᱠᱚ, ᱟᱹᱛᱩ ᱫᱤᱥᱚᱢ ᱨᱮᱫᱚ ᱵᱟᱝᱜᱮ, ᱡᱟᱦᱟᱸᱭ ᱜᱮ ᱵᱟᱡᱟᱨ ᱟᱡᱟᱨ ᱮᱢᱟᱱ ᱛᱮᱢᱟᱱ ᱡᱚᱛᱚ ᱨᱮᱜᱮ, ᱡᱟᱦᱟᱸᱭ ᱜᱮ ᱡᱟᱦᱟᱸ ᱨᱮ ᱢᱮᱱᱟᱜ ᱟᱠᱟᱫ ᱵᱚᱱ, ᱟᱹᱛᱩ ᱫᱤᱥᱚᱢ ᱪᱷᱟᱰᱟ ᱠᱟᱛᱮ, ᱢᱤᱫ ᱚᱠᱛᱚ ᱚᱱᱠᱟ ᱛᱟᱦᱮᱸ, ᱡᱚᱛᱚ ᱪᱮᱱᱮᱞ ᱨᱮᱜᱮ ᱧᱮᱞᱚᱜ ᱠᱟᱱ ᱛᱟᱦᱮᱱᱟ, ᱟᱵᱚ ᱢᱟᱹᱱᱢᱤ ᱠᱚ ᱮᱠᱫᱚᱢ ᱟᱸᱫᱷᱟ ᱯᱟᱹᱛᱭᱟᱹᱣ ᱛᱟᱵᱚ ᱢᱮᱱᱟᱜᱼᱟ, ᱰᱟᱹᱱ ᱱᱟᱡᱚᱢ ᱫᱚ ᱵᱟᱹᱱᱩᱜ ᱠᱚᱣᱟ᱾ ᱦᱮᱞᱮ ᱤᱧᱟᱹᱜ ᱢᱤᱫᱴᱤᱡ ᱡᱤᱱᱤᱥᱤᱧ ᱢᱮᱱᱟ, ᱢᱤᱫᱴᱤᱡ ᱤᱧ ᱦᱚᱸ ᱦᱩᱭᱱᱟ ᱱᱚᱣᱟ ᱫᱚ 10-12 ᱵᱚᱨᱥᱚ ᱜᱟᱱ ᱢᱟᱲᱟᱝ ᱨᱮ, 12-13 ᱵᱚᱨᱥᱚ ᱜᱟᱱ ᱢᱟᱲᱟᱝ ᱨᱮ ᱟᱞᱮ ᱟᱹᱛᱩ ᱥᱩᱨ ᱨᱮ ᱢᱤᱫᱴᱤᱡ ᱚᱱᱠᱟ ᱫᱚ ᱠᱟᱹᱦᱱᱤ ᱠᱟᱱᱟ, ᱱᱤᱛᱚᱜ ᱫᱚ ᱠᱟᱹᱦᱱᱤ ᱞᱮᱠᱟ ᱵᱩᱡᱷᱟᱹᱜᱼᱟ ᱢᱮᱱᱞᱮ, ᱦᱮᱞᱮ ᱚᱱᱟ ᱵᱮᱲᱟ ᱨᱮᱫᱚ ᱚᱱᱟ ᱡᱤᱱᱤᱥ ᱫᱚ ᱟᱞᱮ ᱟᱹᱰᱤ ᱟᱪᱚᱢᱵᱤᱛ ᱜᱮᱞᱮ ᱵᱩᱡᱷᱟᱹᱣ ᱞᱮᱫ ᱛᱟᱦᱮᱱᱟ᱾ ᱩᱱᱠᱩ ᱠᱚ ᱢᱮᱱᱮᱫ ᱛᱟᱦᱮᱱᱟ, ᱚᱱᱟ ᱟᱹᱛᱩ ᱨᱮ ᱢᱤᱫᱴᱤᱡ ᱠᱚ ᱵᱷᱟᱸᱰᱟᱱᱚᱜ ᱠᱟᱱ ᱛᱟᱦᱮᱱᱟᱠᱚ᱾ ᱵᱷᱟᱸᱰᱟᱱᱚᱜ ᱵᱮᱲᱟ ᱨᱮ ᱟᱹᱭᱩᱵ ᱡᱮᱛᱮ ᱵᱮᱲᱟ ᱟᱵᱚ ᱢᱟ ᱛᱟᱵᱚ ᱢᱮᱨᱚᱢ ᱜᱚᱡ ᱠᱚ ᱢᱮᱱᱟᱜᱼᱟ, ᱠᱩᱴᱟᱹᱢ ᱵᱚᱸᱜᱟ ᱛᱮ ᱮᱢᱟᱱ ᱫᱚ, ᱚᱱᱟ ᱵᱮᱲᱟ ᱨᱮ ᱜᱮᱜᱮᱫ ᱠᱟᱱᱟ ᱠᱚ, ᱪᱮ ᱞᱟᱡ, ᱢᱟᱱᱮ ᱚᱱᱟ ᱫᱟᱜ ᱨᱮ ᱞᱟᱡ ᱠᱚ ᱟᱹᱨᱩᱵᱮᱫ ᱛᱟᱦᱮᱱᱚᱜ᱾ ᱚᱱᱟ ᱵᱮᱲᱟ ᱨᱮ ᱢᱤᱫᱴᱤᱡ ᱥᱮᱛᱟᱭ ᱦᱮᱡ ᱮᱱᱟ, ᱟᱠᱚ ᱥᱩᱨᱛᱮ ᱢᱤᱫᱴᱤᱡ ᱥᱮᱛᱟᱭ ᱦᱮᱡ ᱮᱱᱟ᱾ ᱥᱮᱛᱟ ᱡᱮᱛᱮ ᱵᱮᱲᱮ ᱦᱮᱡ ᱮᱱᱟ, ᱵᱷᱟᱸᱰᱟᱱ ᱟᱠᱟᱱᱟ ᱠᱚ ᱡᱮᱛᱮ ᱵᱮᱲᱮ ᱟᱠᱚ, ᱢᱟᱱᱮ ᱚᱵᱮᱲᱟ ᱨᱮ ᱛᱟᱠᱚ ᱡᱮᱛᱮ ᱵᱮᱲᱮ ᱢᱤᱫᱴᱤᱡ ᱦᱚᱲ ᱟᱠᱚᱭᱤᱡ ᱢᱟᱱᱮ ᱦᱟᱱᱟ ᱯᱩᱨᱤ ᱛᱮ ᱵᱟᱹᱜᱤᱭᱟᱫ ᱠᱚᱣᱟ᱾ ᱦᱮᱞᱮ ᱟᱠᱚᱣᱟᱜ ᱢᱚᱱᱮ ᱢᱤᱫᱴᱤᱡ ᱫᱩᱠ ᱛᱟᱦᱮᱸ ᱞᱮᱱᱟ᱾ ᱚᱱᱟ ᱵᱮᱲᱟ ᱢᱤᱫᱴᱤᱡ ᱥᱮᱛᱟ ᱡᱮᱛᱮ ᱵᱮᱲᱮ ᱦᱮᱡ ᱟᱠᱟᱱᱟ, ᱟᱡᱟᱜ ᱢᱚᱱᱮ ᱨᱮ ᱛᱟᱭ ᱢᱤᱫᱴᱤᱡ ᱨᱟᱹᱜᱤ ᱦᱮᱡ ᱮᱱᱟ᱾ ᱥᱟᱞᱟᱭ ᱢᱮᱱᱮᱜᱼᱟ, "ᱮᱸᱜᱟᱢ ᱥᱮᱛᱟ", ᱢᱮᱛᱟᱭ ᱠᱟᱱᱟᱭ, "ᱦᱟᱯᱮ ᱞᱟᱝ ᱮᱢᱟᱢ ᱠᱟᱱᱟ ᱱᱟᱦᱟᱜ, ᱢᱮᱱ ᱠᱟᱛᱮ ᱩᱱᱤ ᱫᱚ ᱪᱮᱫ ᱪᱤᱠᱟᱹ, ᱚᱲᱟᱜ ᱮ ᱵᱚᱞᱚᱭᱮᱱ ᱛᱮ ᱟᱜᱼᱥᱟᱨᱮ ᱟᱹᱜᱩ ᱠᱮᱜᱼᱟ᱾ ᱟᱜᱼᱥᱟᱨᱮ ᱟᱹᱜᱩ ᱠᱮᱜᱼᱟ, ᱡᱮᱛᱮ ᱛᱩᱧᱮ ᱠᱟᱱ ᱵᱮᱲᱟ ᱨᱮ ᱥᱮᱛᱟ ᱫᱚ ᱪᱮᱫ ᱞᱮᱱᱟ, ᱡᱟᱸᱜᱟᱭ ᱛᱩᱞ ᱠᱮᱜᱼᱟ᱾ ᱟᱡᱟᱜ ᱢᱮᱱ ᱱᱟᱦᱟᱜ, ᱟᱠᱚᱣᱟᱜ ᱢᱮᱱ ᱟᱨ ᱟᱡᱟᱜ ᱢᱮᱱ ᱱᱟᱦᱟᱜ᱾ ᱡᱟᱸᱜᱟ ᱡᱮ ᱛᱩᱧ ᱠᱮᱫᱮᱭᱟ ᱡᱮᱛᱮ ᱵᱮᱲᱮ, ᱡᱟᱸᱜᱟ ᱨᱮ ᱛᱟᱭ ᱵᱟᱡᱟᱣ ᱮᱱᱟ ᱥᱟᱨ ᱫᱚ᱾ ᱡᱟᱸᱜᱟ ᱨᱮ ᱡᱮᱛᱮ ᱵᱮᱲᱮ ᱵᱟᱡᱟᱣ ᱮᱱᱟ, ᱚᱸᱰᱮ ᱠᱷᱚᱱᱟᱜ ᱫᱚ ᱩᱱᱤ ᱵᱩᱰᱷᱤ, ᱩᱱᱤ ᱥᱮᱛᱟ ᱫᱚᱭ ᱩᱴᱷᱟᱹᱣ ᱟᱠᱟᱱ ᱛᱮ ᱟᱨ ᱢᱤᱫᱴᱤᱡ ᱡᱚᱲᱟᱭ ᱥᱮᱱ ᱟᱠᱟᱱᱟ᱾ ᱦᱮᱞᱮ ᱚᱱᱟ ᱵᱮᱲᱟ ᱫᱚ ᱩᱱᱤ ᱥᱮᱛᱟ ᱡᱟᱸᱜᱟ ᱨᱮ ᱵᱟᱡᱟᱣ ᱟᱠᱟᱱᱟᱭ, ᱠᱤᱱᱛᱩ ᱚᱸᱰᱮ ᱫᱚ ᱩᱱᱤ ᱵᱩᱰᱷᱤᱭᱟᱜ ᱛᱤ ᱨᱮ ᱵᱟᱡᱟᱣ ᱟᱠᱟᱱᱟ ᱥᱟᱨ ᱫᱚ᱾ ᱛᱤ ᱨᱮ ᱛᱩᱧ ᱟᱠᱟᱫ ᱛᱮ ᱛᱟᱦᱮᱱᱚᱜ᱾ ᱛᱤ ᱨᱮ ᱛᱩᱧ ᱞᱮᱱᱟ᱾ ᱦᱮᱞᱮ ᱩᱱᱤ ᱵᱩᱰᱷᱤ ᱥᱮᱱ ᱠᱟᱛᱮ ᱚᱸᱰᱮ ᱦᱚᱦᱚᱣᱟᱭ ᱠᱟᱱᱟ, ᱟᱠᱚᱭᱤᱡ ᱢᱟᱱᱮ ᱯᱩᱛᱨᱟ ᱠᱚᱲᱟ ᱜᱮ ᱢᱮᱛᱟᱭ ᱠᱟᱱᱟ, "ᱮ ᱵᱟᱹᱵᱩ, ᱵᱮᱨᱮᱫ ᱢᱮᱥᱮ ᱫᱮᱞᱟ, ᱵᱮᱨᱮᱫ ᱢᱮᱥᱮ ᱫᱮᱞᱟ, ᱛᱤ ᱨᱮ ᱥᱟᱨ ᱛᱤᱧ ᱵᱟᱡᱟᱣ ᱟᱠᱟᱱᱟ᱾" ᱩᱱᱤ ᱢᱮᱛᱟᱭ ᱠᱟᱱᱟ, "ᱪᱷᱤ, ᱟᱢ ᱚᱡᱽᱨᱟ ᱵᱩᱲᱦᱤ, ᱚᱠᱟ ᱛᱮ ᱯᱟᱞᱮ ᱰᱟᱹᱱᱩᱜ ᱮᱢ ᱥᱮᱱ ᱞᱮᱱᱟ?" "ᱵᱟᱝᱟ ᱵᱟᱹᱵᱩ, ᱰᱟᱹᱱᱩᱜ ᱫᱚ ᱵᱟᱹᱧ ᱥᱮᱱ ᱟᱠᱟᱱᱟ," ᱢᱮᱱᱮᱫ ᱛᱟᱦᱮᱱᱚᱜ᱾ ᱦᱮᱞᱮ ᱧᱮᱞ ᱢᱟ, ᱱᱚᱰᱮ ᱤᱧᱟᱹᱜ ᱢᱮᱱ ᱨᱮᱱᱟᱜ ᱩᱫᱽᱫᱮᱥᱥᱚ ᱫᱚ ᱱᱚᱣᱟ ᱡᱮ ᱚᱠᱚᱭ ᱵᱟᱵᱚᱱ ᱯᱟᱹᱛᱭᱟᱹᱜ ᱠᱟᱱᱟ, ᱦᱮᱞᱮ ᱢᱤᱫᱴᱮᱡ ᱟᱵᱚᱣᱟᱜ ᱡᱤᱱᱤᱥ ᱨᱮᱱᱟᱜ ᱵᱷᱳᱣᱛᱤᱠ ᱥᱚᱠᱛᱤ, ᱟᱫᱽᱫᱷᱟᱛᱢᱤᱠ ᱥᱚᱠᱛᱤ, ᱱᱚᱣᱟ ᱡᱤᱱᱤᱥ ᱫᱚ ᱢᱮᱫ ᱛᱮᱫᱚ ᱵᱟᱭ ᱧᱮᱞᱚᱜᱼᱟ᱾ ᱰᱟᱹᱱ ᱱᱟᱡᱚᱢ, ᱩᱱᱠᱩᱣᱟᱜ ᱥᱚᱠᱛᱤ ᱫᱚ ᱵᱟᱝᱵᱚᱱ ᱧᱮᱞ ᱫᱟᱲᱮᱭᱟᱜᱼᱟ᱾ ᱵᱚᱸᱜᱟ ᱵᱩᱨᱩ, ᱩᱱᱠᱩ ᱦᱚᱸ ᱵᱟᱝᱵᱚᱱ ᱧᱮᱞ ᱫᱟᱲᱮᱭᱟᱠᱚᱣᱟ᱾ ᱢᱤᱫᱴᱤᱡ ᱵᱤᱥᱣᱟᱥ ᱡᱟᱦᱟᱸ ᱪᱮ ᱢᱚᱱᱮ ᱨᱮ ᱛᱟᱵᱚ ᱢᱮᱱᱟᱜᱼᱟ, ᱵᱤᱥᱣᱟᱥ, ᱵᱤᱥᱣᱟᱥ ᱜᱮ ᱢᱤᱫᱴᱤᱡ ᱡᱚᱛᱚ ᱠᱷᱚᱱᱟᱜ ᱢᱟᱨᱟᱝ ᱡᱤᱱᱤᱥ᱾ ᱡᱩᱫᱤ ᱵᱟᱢ ᱯᱟᱹᱛᱭᱟᱹᱜᱼᱟ, ᱰᱟᱹᱱ ᱱᱟᱡᱚᱢ ᱵᱟᱢ ᱯᱟᱹᱛᱭᱟᱹᱜᱼᱟ, ᱢᱟᱱᱮ ᱵᱚᱸᱜᱟ ᱵᱩᱨᱩ ᱦᱚᱸ ᱪᱮᱫᱟᱜ ᱮᱢ ᱯᱟᱹᱛᱭᱟᱹᱜᱼᱟ? ᱟᱨ ᱵᱚᱸᱜᱟ ᱵᱩᱨᱩᱢ ᱯᱟᱹᱛᱭᱟᱹᱜᱼᱟ, ᱢᱟᱱᱮ ᱰᱟᱹᱱ ᱱᱟᱡᱚᱢ ᱪᱮᱫᱟᱜ ᱵᱟᱢ ᱯᱟᱹᱛᱭᱟᱹᱜᱼᱟ? ᱟᱨ ᱠᱷᱟᱨᱟᱯ ᱥᱚᱠᱛᱤ ᱡᱩᱫᱤ ᱵᱟᱭ ᱛᱟᱦᱮᱱᱟ, ᱵᱮᱥ ᱥᱚᱠᱛᱤ ᱚᱠᱟ ᱠᱷᱚᱱᱟᱜ ᱦᱤᱡᱩᱜᱼᱟ? ᱵᱮᱥᱟᱜ ᱡᱤᱱᱤᱥ ᱡᱩᱫᱤ ᱛᱟᱦᱮᱱᱟ, ᱠᱷᱟᱨᱟᱯᱟᱜ ᱦᱚᱸ ᱛᱟᱦᱮᱱ ᱜᱮᱭᱟ᱾ ᱚᱱᱠᱟ ᱦᱤᱥᱟᱹᱵ ᱛᱮ ᱤᱧᱟᱹᱜ ᱢᱮᱱ ᱫᱚ ᱱᱚᱣᱟ ᱫᱚ, ᱦᱮᱞᱮ ᱢᱤᱫ ᱦᱚᱲ ᱢᱤᱫ ᱫᱚ ᱯᱟᱹᱛᱭᱟᱹᱣ ᱞᱟᱹᱜᱤᱫ ᱫᱚ ᱵᱟᱹᱧ ᱵᱟᱫᱽᱫᱷᱚᱭᱮᱫ ᱯᱮᱭᱟ᱾ ᱦᱮᱞᱮ ᱱᱚᱣᱟ ᱫᱚ ᱡᱟᱦᱟᱸᱭ ᱠᱟᱹᱦᱱᱤᱧ ᱢᱮᱱ ᱠᱮᱫ, ᱱᱚᱣᱟ ᱠᱟᱹᱦᱱᱤ ᱫᱚ ᱵᱟᱝ ᱠᱟᱱᱟ, ᱨᱤᱭᱮᱞ ᱡᱤᱱᱤᱥ ᱠᱟᱱᱟ᱾ ᱟᱨᱦᱚᱸ ᱚᱱᱠᱟ ᱜᱮ ᱟᱞᱮ ᱥᱩᱨ ᱨᱮ ᱟᱹᱰᱤᱜᱟᱱ ᱡᱤᱱᱤᱥ ᱜᱷᱚᱴᱟᱣ ᱠᱟᱱᱟ, ᱡᱟᱦᱟᱸ ᱪᱮ ᱢᱟᱱᱮ ᱞᱟᱹᱭ ᱛᱮᱦᱚᱸ ᱵᱟᱝ ᱢᱩᱪᱟᱹᱫᱚᱜᱼᱟ, ᱪᱮ ᱞᱟᱹᱭ ᱛᱮᱦᱚᱸ ᱵᱟᱝ ᱪᱟᱵᱟᱜᱼᱟ᱾ ᱪᱮ ᱱᱤᱛᱚᱜ ᱫᱚ ᱚᱱᱟ ᱡᱤᱱᱤᱥ ᱫᱚ ᱢᱤᱫᱴᱤᱡ ᱠᱟᱹᱦᱱᱤ ᱟᱠᱟᱨ ᱛᱮᱜᱮ ᱛᱟᱦᱮᱱ ᱠᱟᱱᱟ, ᱡᱮᱦᱮᱛᱩ ᱚᱱᱟ ᱫᱚ ᱚᱞ ᱛᱚᱞ ᱛᱮ ᱵᱟᱹᱱᱩᱜᱼᱟ, ᱪᱮ ᱚᱱᱟ ᱫᱚ ᱵᱷᱤᱰᱤᱭᱳᱜᱨᱟᱯᱷᱤ ᱠᱟᱛᱮ ᱵᱟᱹᱱᱩᱜᱼᱟ᱾ ᱟᱨ ᱡᱩᱫᱤ ᱚᱱᱟ ᱵᱮᱲᱟ ᱨᱮ ᱡᱩᱫᱤ ᱢᱤᱫ ᱦᱚᱲᱮ ᱢᱮᱱᱠᱷᱟᱱ, "ᱪᱮᱫᱟᱜ ᱵᱷᱤᱰᱤᱭᱳᱜᱨᱟᱯᱷᱤ ᱵᱟᱯᱮ ᱠᱚᱨᱟᱣ ᱞᱮᱜᱼᱟ?" ᱟᱪᱪᱷᱟ ᱵᱚᱭᱦᱟ, ᱢᱤᱫᱴᱤᱡ ᱡᱤᱱᱤᱥ ᱦᱩᱭᱩᱜ ᱠᱟᱱ ᱵᱮᱲᱟ ᱨᱮ ᱚᱱᱟ ᱯᱞᱟᱱᱤᱝ ᱡᱤᱱᱤᱥ ᱫᱚ ᱵᱟᱝ ᱠᱟᱱᱟ᱾ ᱰᱟᱹᱱ ᱱᱟᱡᱚᱢ ᱢᱤᱫᱴᱤᱡ ᱢᱟᱱᱮ ᱯᱩᱥᱤ ᱠᱷᱚᱱᱟᱜ ᱮ ᱦᱚᱲᱚᱜᱼᱟ, ᱥᱮᱛᱟ ᱠᱷᱚᱱᱟᱜ ᱮ ᱦᱚᱲᱚᱜᱼᱟ, ᱦᱚᱲ ᱠᱚ ᱥᱮᱛᱟᱜᱼᱟ, ᱦᱚᱲ ᱠᱚ ᱪᱮᱴᱨᱟᱜᱼᱟ᱾ ᱚᱱᱟ ᱵᱮᱲᱟ ᱫᱚ ᱪᱮᱫ ᱚᱠᱚᱭ ᱦᱚᱸ ᱵᱟᱝᱜᱮ ᱵᱟᱲᱟᱭ ᱠᱟᱜ ᱡᱮ ᱱᱤᱛᱚᱜ ᱫᱚ ᱱᱚᱰᱮ ᱫᱚ ᱱᱚᱣᱟ ᱡᱤᱱᱤᱥ ᱦᱩᱭᱩᱜ ᱞᱟᱹᱜᱤᱫ ᱢᱮᱱᱛᱮ, ᱡᱮ ᱚᱸᱰᱮ ᱫᱚ ᱵᱷᱤᱰᱤᱭᱳ ᱥᱩᱴᱤᱝ ᱫᱚ ᱵᱟᱠᱚ ᱪᱟᱞᱟᱜ ᱠᱟᱱᱟ, ᱵᱷᱤᱰᱤᱭᱳ ᱫᱚ ᱵᱟᱠᱚ ᱥᱩᱴᱤᱝᱮᱜᱼᱟ᱾ ᱟᱠᱚᱣᱟᱜ ᱢᱚᱱᱮ ᱨᱮᱱᱟᱜ ᱡᱟᱦᱟᱸ ᱚᱱᱟ ᱵᱮᱲᱟ ᱨᱮᱠᱚ ᱮᱠᱥᱯᱨᱮᱥᱚᱱ ᱟᱠᱟᱫ, ᱮᱠᱥᱯᱨᱮᱥᱚᱱ ᱜᱮ ᱦᱩᱭᱩᱜ ᱠᱟᱱᱟ ᱚᱱᱟ ᱡᱤᱱᱤᱥ ᱫᱚ ᱜᱷᱚᱴᱟᱣ ᱟᱠᱟᱱᱟ, ᱡᱟᱦᱟᱸ ᱯᱚᱨᱮ ᱚᱱᱟ ᱡᱤᱱᱤᱥ ᱫᱚ ᱛᱟᱭᱚᱢ ᱞᱟᱹᱭᱮᱜᱼᱟ ᱠᱚ ᱡᱮᱛᱮ ᱵᱮᱲᱮ, ᱚᱱᱟᱜᱮ ᱠᱟᱹᱦᱱᱤ ᱠᱟᱱᱟ᱾ ᱠᱟᱹᱦᱱᱤ ᱪᱮᱛᱟᱱ ᱨᱮᱫᱚ ᱟᱵᱚᱣᱟᱜ ᱫᱚ ᱵᱤᱥᱣᱟᱥ ᱵᱟᱹᱱᱩᱜᱼᱟ, ᱵᱷᱚᱨᱥᱟ ᱵᱟᱹᱱᱩᱜᱼᱟ᱾ ᱦᱮᱞᱮ ᱤᱱᱠᱩ ᱡᱤᱱᱤᱥ ᱜᱮ, ᱤᱱᱟᱹ ᱞᱮᱠᱟᱱ ᱡᱤᱱᱤᱥ ᱜᱮ ᱚᱱᱮ ᱢᱮᱱᱠᱷᱟᱱ ᱢᱤᱫᱴᱤᱡ ᱪᱷᱟᱹᱛᱤᱠ ᱠᱚ ᱞᱮᱠᱟᱛᱤᱧ ᱠᱚᱢᱯᱮᱭᱟᱨ ᱟᱵᱚᱱ ᱨᱮᱜᱮ, ᱡᱮᱛᱮ ᱱᱤᱛᱚᱜ ᱠᱚ ᱢᱮᱱ ᱠᱮᱭᱟ, ᱵᱟᱝ ᱡᱚᱜᱚᱱᱱᱟᱛᱷ ᱢᱚᱱᱫᱤᱨ, ᱡᱚᱜᱚᱱᱱᱟᱛᱷ, ᱥᱩᱵᱷᱚᱫᱨᱟ, ᱵᱚᱲᱚᱵᱷᱚᱫᱨᱚ, ᱡᱚᱜᱚᱱᱱᱟᱛᱷ ᱟᱨ ᱵᱚᱲᱚᱵᱷᱚᱫᱨᱚ ᱱᱩᱠᱤᱱ ᱫᱚ ᱵᱟᱝ ᱫᱚ ᱯᱩᱸᱰ ᱥᱟᱫᱚᱢ, ᱦᱮᱸᱫᱮ ᱥᱟᱫᱚᱢ ᱛᱮᱠᱤᱱ ᱫᱟᱬᱟᱱ ᱠᱟᱱ ᱛᱟᱦᱮᱸᱫ᱾ ᱚᱱᱟ ᱡᱤᱱᱤᱥ ᱫᱚ ᱡᱮᱛᱮ ᱯᱟᱲᱦᱟᱣᱮᱫᱼᱟ ᱵᱚᱱ, ᱢᱚᱱᱮᱨᱮ ᱯᱟᱹᱛᱭᱟᱹᱣ ᱪᱮᱫᱟᱜ ᱦᱤᱡᱩᱜ ᱠᱟᱱᱟ? ᱥᱟᱱᱛᱟᱲᱟᱜ ᱡᱮᱛᱮ ᱢᱟᱨᱟᱝ ᱵᱩᱨᱩ ᱡᱟᱦᱮᱨ ᱟᱭᱳ ᱵᱟᱵᱚᱱ ᱯᱟᱹᱛᱭᱟᱹᱣ ᱟᱹᱠᱤᱱ ᱠᱟᱱᱟ, ᱰᱟᱹᱱ ᱱᱟᱡᱚᱢ, ᱵᱷᱩᱛ ᱯᱨᱮᱛ, ᱵᱚᱸᱜᱟ ᱵᱩᱨᱩ ᱡᱮᱛᱮ ᱵᱟᱵᱚᱱ ᱯᱟᱹᱛᱭᱟᱹᱣ ᱟᱠᱚ ᱠᱟᱱᱟ᱾ ᱦᱮᱞᱮ, ᱚᱱᱟ ᱡᱤᱱᱤᱥ ᱦᱚᱸ ᱡᱮᱛᱮ ᱯᱟᱲᱦᱟᱣᱮᱫᱼᱟ ᱵᱚᱱ ᱪᱷᱟᱹᱛᱤᱠᱟᱜ ᱨᱮ, ᱟᱵᱚ ᱚᱞ ᱯᱟᱲᱦᱟᱣ ᱟᱠᱟᱱ ᱦᱚᱲ ᱠᱚ, ᱵᱟᱲᱟᱭ ᱟᱠᱟᱫ ᱦᱚᱲ ᱠᱚ, ᱥᱤᱠᱷᱱᱟᱹᱛ ᱦᱚᱲ ᱠᱚ, ᱡᱚᱛᱚ ᱦᱚᱲ ᱠᱚᱴᱷᱮᱱ ᱱᱮᱦᱚᱨ, ᱡᱚᱛᱚ ᱦᱚᱲ ᱜᱮ ᱤᱧᱟᱹᱜ ᱢᱮᱱ ᱫᱚ ᱱᱚᱣᱟ ᱫᱚ ᱩᱫᱟᱦᱚᱨᱚᱱ ᱞᱮᱠᱟᱛᱮ ᱢᱤᱫᱴᱤᱡ ᱟᱵᱚ ᱡᱤᱱᱤᱥ ᱫᱚ ᱟᱵᱚᱨᱮᱱ ᱥᱳᱥᱟᱭᱴᱤ ᱨᱮᱱ ᱦᱚᱲ ᱡᱩᱫᱤ ᱵᱟᱝᱵᱚᱱ ᱵᱩᱡᱷᱟᱹᱣ ᱠᱚᱣᱟ, ᱵᱟᱝᱠᱚ ᱴᱷᱤᱠᱟᱹ ᱫᱟᱲᱮᱭᱟᱜᱼᱟ᱾ ᱩᱱᱠᱩ ᱠᱚ ᱚᱞ ᱠᱮᱭᱟ ᱡᱮᱢᱚᱱ ᱠᱚᱲᱟ ᱜᱷᱚᱲᱟ ᱫᱷᱚᱲᱟ ᱜᱷᱚᱲᱟ ᱨᱮ ᱡᱚᱜᱚᱱᱱᱟᱛᱷ ᱵᱚᱲᱚᱵᱷᱚᱫᱨᱚ ᱪᱚᱲᱦᱤ ᱠᱮ ᱟᱥᱩᱛᱷᱤᱞᱮ᱾ ᱟᱨᱮ ᱵᱷᱟᱭ, ᱩᱱᱠᱤᱱ ᱢᱟ ᱦᱟᱸᱰᱮ ᱵᱷᱤᱛᱨᱤ ᱨᱮ ᱢᱮᱱᱟᱜ ᱠᱤᱱᱟ, ᱩᱱᱠᱤᱱ ᱚᱠᱟ ᱠᱷᱚᱱᱟᱜ ᱮᱱᱠᱷᱟᱱ ᱫᱚᱠᱤᱱ ᱚᱰᱚᱠ ᱮᱱᱟ? ᱡᱟᱦᱟᱸ ᱞᱮᱠᱟ ᱥᱮᱫᱟᱭ ᱟᱵᱚ ᱠᱚ ᱢᱮᱱᱟ, ᱟᱵᱚ ᱟᱹᱛᱩ ᱫᱤᱥᱚᱢ ᱠᱚᱨᱮ ᱡᱮᱛᱮ ᱵᱮᱲᱮ ᱵᱚᱱ ᱮᱱᱮᱡ ᱥᱮᱨᱮᱧ ᱵᱮᱲᱟ ᱨᱮ ᱵᱚᱸᱜᱟ ᱵᱩᱨᱩ ᱠᱚᱦᱚᱸ ᱮᱱᱮᱡ ᱥᱮᱨᱮᱧ ᱞᱟᱹᱜᱤᱫ ᱛᱮᱠᱚ ᱦᱤᱡᱩᱜ ᱠᱟᱱ ᱛᱟᱦᱮᱱᱚᱜ᱾ ᱟᱨ ᱛᱤᱱ ᱡᱚᱠᱷᱮᱡ ᱵᱚᱸᱜᱟ ᱵᱩᱨᱩ ᱠᱚ ᱦᱤᱡᱩᱜ ᱠᱟᱱ ᱛᱟᱦᱮᱱᱚᱜ, ᱩᱱ ᱡᱚᱠᱷᱮᱡ ᱫᱚ ᱛᱩᱢᱫᱟᱜ ᱴᱟᱢᱟᱠ ᱛᱟᱹᱦᱩ ᱠᱮ ᱛᱟᱹᱦᱩ ᱠᱷᱟᱹᱞᱤ ᱨᱤᱦᱤᱲ ᱨᱤᱦᱤᱲ ᱯᱤᱦᱤᱲ ᱥᱟᱰᱮᱭᱟ᱾ ᱚᱱᱟ ᱛᱚ ᱯᱟᱹᱛᱭᱟᱹᱣ ᱢᱮᱱᱟᱜᱼᱟ᱾ ᱦᱮᱞᱮ, ᱚᱱᱟ ᱡᱤᱱᱤᱥ ᱦᱚᱸ ᱡᱩᱫᱤ ᱵᱟᱵᱚᱱ ᱯᱟᱹᱛᱭᱟᱹᱣ ᱠᱟᱱᱟ, ᱟᱞᱮᱨᱮᱱ ᱵᱚᱸᱜᱟ ᱵᱩᱨᱩ ᱟᱞᱮ ᱥᱟᱞᱟᱜ ᱠᱚ ᱮᱱᱮᱡ ᱥᱮᱨᱮᱧ ᱞᱟᱹᱜᱤᱫ ᱢᱮᱱᱛᱮ ᱛᱟᱦᱮᱱᱚᱜ, ᱮᱱᱠᱷᱟᱱ ᱱᱩᱠᱩ ᱪᱮᱫ ᱞᱮᱠᱟᱨᱮ ᱱᱩᱠᱩ ᱠᱚ ᱦᱤᱡᱩᱜ ᱠᱟᱱ ᱛᱟᱦᱮᱱᱚᱜ? ᱚᱱᱟ ᱢᱮᱱᱛᱮ ᱡᱮ ᱛᱟᱵᱚᱱ ᱧᱮᱧᱮᱞ ᱦᱚᱲ ᱠᱚᱫᱚ, ᱡᱟᱦᱟᱸᱭ ᱠᱚ ᱟᱵᱚ ᱥᱟᱱᱛᱟᱲ ᱠᱟᱱᱟ ᱵᱚᱱ, ᱥᱟᱱᱛᱟᱲ ᱨᱚᱲ ᱵᱟᱵᱚᱱ ᱵᱟᱲᱟᱭᱟ, ᱪᱷᱟᱹᱛᱤᱠ ᱥᱳᱥᱟᱭᱴᱤ ᱵᱚᱱ ᱟᱯᱱᱟᱨ ᱟᱠᱟᱫ, ᱩᱱᱠᱩ ᱠᱚ ᱴᱷᱮᱱ ᱤᱧᱟᱹᱜ ᱱᱮᱦᱚᱨ, ᱡᱮᱢᱚᱱ ᱱᱚᱣᱟ ᱫᱚ ᱱᱮᱜᱮᱴᱤᱵᱷ ᱛᱮᱫᱚ ᱟᱞᱚᱵᱚᱱ ᱤᱫᱤ ᱢᱟ᱾ ᱟᱵᱚᱣᱟᱜ ᱠᱟᱹᱦᱱᱤ, ᱟᱵᱚ ᱟᱹᱫᱤᱢ ᱡᱟᱹᱛᱤᱭᱟᱜ ᱠᱟᱹᱦᱱᱤ, ᱤᱧ ᱫᱚ ᱱᱚᱣᱟ ᱪᱮᱱᱮᱞ ᱨᱮ ᱢᱟᱫᱽᱫᱷᱚᱢ ᱛᱮᱫᱚ ᱡᱟᱦᱟᱸ ᱛᱤᱱᱟᱹᱜ ᱤᱧ ᱵᱟᱲᱟᱭ ᱟᱠᱟᱫᱟᱹᱧ, ᱡᱟᱦᱟᱸ ᱛᱤᱱᱟᱹᱜ ᱤᱧ ᱟᱸᱡᱚᱢ ᱟᱠᱟᱫᱟᱹᱧ, ᱯᱩᱨᱟᱹ ᱵᱟᱝ ᱤᱧ ᱵᱟᱲᱟᱭᱟ, ᱡᱚᱛᱚ ᱡᱤᱱᱤᱥ ᱵᱟᱝ ᱤᱧ ᱴᱷᱤᱠᱟᱹ ᱟᱠᱟᱫ, ᱛᱚᱵᱮ ᱨᱮ ᱱᱟᱥᱮ ᱥᱟᱹᱨᱤ ᱡᱟᱦᱟᱸ ᱛᱤᱱᱟᱹᱜ ᱤᱧ ᱟᱸᱡᱚᱢ ᱪᱮᱫ ᱟᱠᱟᱫᱼᱟ, ᱤᱱᱟᱹᱜᱮ ᱛᱮᱦᱮᱧ ᱟᱠᱚ ᱴᱷᱮᱱ ᱤᱧ ᱞᱟᱹᱭ ᱥᱚᱫᱚᱨᱮᱫ ᱟᱹᱧ᱾ ᱦᱮᱞᱮ, ᱚᱱᱟ ᱡᱤᱱᱤᱥ ᱤᱧᱟᱹᱜ ᱢᱮᱱ ᱫᱚ, ᱢᱮᱱ ᱨᱮᱱᱟᱜ ᱚᱨᱛᱷᱚ ᱫᱚ ᱱᱚᱣᱟ ᱡᱮ ᱡᱚᱛᱚ ᱡᱤᱱᱤᱥ ᱨᱮᱜᱮ, ᱡᱚᱛᱚ ᱥᱳᱥᱟᱭᱴᱤ ᱨᱮᱜᱮ ᱱᱚᱣᱟ ᱡᱤᱱᱤᱥ ᱫᱚ ᱢᱮᱱᱟᱜᱼᱟ, ᱟᱫᱽᱫᱷᱟᱛᱢᱤᱠ ᱥᱚᱠᱛᱤ ᱪᱮᱛᱟᱱ ᱨᱮ, ᱵᱷᱳᱣᱛᱤᱠ ᱥᱚᱠᱛᱤ ᱪᱮᱛᱟᱱ ᱨᱮ ᱡᱚᱛᱚ ᱦᱚᱲᱟᱜ ᱜᱮ ᱯᱟᱹᱛᱭᱟᱹᱣ ᱢᱮᱱᱟᱜᱼᱟ᱾ ᱦᱮᱞᱮ, ᱟᱸᱫᱷᱟ ᱯᱟᱹᱛᱭᱟᱹᱣ ᱫᱚ ᱡᱚᱛᱚ ᱦᱚᱲᱟᱜ ᱜᱮ ᱢᱮᱱᱟᱜᱼᱟ᱾ ᱦᱮᱞᱮ, ᱟᱵᱚ ᱟᱹᱫᱤᱵᱟᱹᱥᱤ ᱥᱩᱢᱩᱝ ᱫᱚ ᱟᱸᱫᱷᱟ ᱯᱟᱹᱛᱭᱟᱹᱣ ᱫᱚᱵᱚᱱ ᱵᱟᱝ ᱠᱟᱱᱟ ᱵᱚᱭᱦᱟ᱾ ᱟᱵᱚ ᱟᱹᱫᱤᱵᱟᱹᱥᱤ ᱫᱚ ᱟᱸᱫᱷᱟ ᱯᱟᱹᱛᱭᱟᱹᱣ ᱨᱮᱱ ᱫᱚ ᱟᱨᱚ ᱵᱚᱱ ᱵᱟᱝ ᱠᱟᱱᱟ᱾ ᱟᱨ ᱪᱷᱟᱹᱛᱤᱠ ᱯᱟᱴᱷᱚᱠ ᱜᱮ ᱡᱟᱹᱥᱛᱤ ᱫᱚ ᱟᱸᱫᱷᱟ ᱯᱟᱹᱛᱭᱟᱹᱣ ᱨᱮ ᱛᱮᱠᱚ ᱛᱚᱞ ᱟᱠᱟᱱᱟ ᱠᱚ᱾ ᱩᱱᱠᱩᱣᱟᱜ ᱨᱚᱲ, ᱩᱱᱠᱩ ᱥᱟᱞᱟᱜ ᱡᱟᱦᱟᱸᱭ ᱵᱟᱝ ᱯᱮ ᱢᱮᱥᱟ ᱟᱠᱟᱱᱟ, ᱩᱱᱠᱩ ᱵᱟᱝ ᱠᱚ ᱴᱷᱤᱠᱟᱹ ᱫᱟᱲᱮᱭᱟᱜᱼᱟ᱾ ᱦᱮᱞᱮ, ᱩᱱᱠᱩᱣᱟᱜ ᱢᱤᱫᱴᱤᱡ ᱡᱤᱱᱤᱥ ᱪᱮᱫ ᱡᱮ ᱟᱠᱚᱨᱮᱱ ᱵᱚᱸᱜᱟ ᱵᱩᱨᱩ ᱡᱟᱦᱟᱸ ᱞᱮᱠᱟ ᱠᱚ ᱱᱤᱛᱚᱜ ᱛᱟᱵᱚ ᱟᱵᱚ ᱠᱚ ᱢᱮᱱᱮᱜᱼᱟ, ᱟᱵᱚ ᱢᱚᱱᱫᱤᱨ ᱵᱟᱵᱚᱱ ᱪᱟᱞᱟᱜᱼᱟ, ᱚᱠᱟ ᱦᱟᱱᱟ ᱱᱟᱨᱮ ᱫᱚᱥᱨᱟ ᱵᱚᱸᱜᱟ ᱵᱟᱵᱚᱱ ᱪᱟᱞᱟᱜᱼᱟ, ᱦᱟᱱᱟ ᱱᱟᱣᱟ ᱵᱟᱵᱚᱱ ᱪᱟᱞᱟᱜᱼᱟ᱾ ᱠᱤᱱᱛᱩ ᱟᱵᱚ ᱵᱟᱵᱚᱱ ᱪᱟᱞᱟᱜᱼᱟ, ᱠᱤᱱᱛᱩ ᱢᱤᱫᱴᱤᱡ ᱡᱤᱱᱤᱥ ᱟᱵᱚᱣᱟᱜ ᱰᱮᱵᱷᱞᱚᱯᱢᱮᱱᱴ ᱞᱟᱹᱜᱤᱫ ᱛᱮ ᱟᱵᱚᱨᱮᱱ ᱵᱚᱸᱜᱟ ᱵᱩᱨᱩ ᱪᱮᱫ ᱞᱮᱠᱟᱛᱮ ᱟᱵᱚ ᱵᱚᱱ ᱫᱮᱵᱟ ᱥᱮᱵᱟ ᱠᱚᱣᱟ, ᱱᱚᱣᱟ ᱨᱮᱱᱟᱜ ᱦᱚᱸᱛᱚ ᱢᱤᱫᱴᱤᱡ ᱦᱚᱨ ᱟᱵᱚᱨᱮᱱ ᱦᱚᱲ ᱠᱚ ᱞᱟᱹᱭ ᱞᱟᱹᱠᱛᱤ ᱠᱟᱱ ᱜᱮᱭᱟ᱾ ᱤᱧᱟᱹᱜ ᱢᱮᱱ ᱫᱚ ᱡᱟᱦᱟᱸᱭ ᱜᱮ, ᱟᱨᱦᱚᱸ ᱢᱟᱲᱟᱝ ᱵᱷᱤᱰᱤᱭᱳ ᱨᱤᱧ ᱢᱮᱱ ᱟᱠᱟᱫ ᱜᱮᱭᱟ, ᱱᱚᱣᱟ ᱵᱷᱤᱰᱤᱭᱳ ᱨᱤᱧ ᱫᱚᱦᱲᱟᱭᱮᱫ ᱟᱹᱧ ᱱᱚᱣᱟ ᱥᱮᱱᱥ ᱛᱮ ᱡᱮ ᱡᱮᱦᱮᱛᱩ ᱟᱵᱚᱨᱮᱱ ᱦᱚᱲᱟᱜ ᱜᱮ, ᱟᱵᱚᱨᱮᱱ ᱵᱚᱸᱜᱟ ᱵᱩᱨᱩ ᱪᱮᱛᱟᱱ ᱨᱮ ᱛᱤᱱᱟᱹᱜ ᱥᱟᱹᱨᱤ ᱯᱟᱹᱛᱭᱟᱹᱣ ᱢᱮᱱᱟᱜᱼᱟ, ᱱᱤᱛᱚᱜ ᱫᱷᱟᱹᱵᱤᱡ ᱛᱮᱦᱚᱸ ᱵᱟᱝᱜᱮ ᱴᱷᱤᱠᱟᱹᱜ ᱠᱟᱱᱟ᱾ ᱪᱮᱫ ᱪᱤᱠᱟᱹ ᱵᱟᱝᱜᱮ ᱴᱷᱤᱠᱟᱹᱜ ᱠᱟᱱᱟ? ᱡᱮᱛᱮ ᱵᱮᱲᱮ ᱡᱚᱛᱚ ᱫᱤᱱ ᱜᱮ ᱟᱵᱚ ᱫᱚᱵᱚᱱ, ᱦᱮᱸ, ᱚᱸᱰᱮ ᱪᱮᱫ ᱡᱟᱦᱮᱨ ᱵᱚᱸᱜᱟ ᱵᱩᱨᱩ ᱵᱚᱱ ᱪᱟᱞᱟᱜᱼᱟ, ᱡᱟᱦᱮᱨ ᱨᱮᱵᱚᱱ ᱵᱚᱸᱜᱟᱭᱮᱜᱼᱟ, ᱡᱟᱦᱮᱨ ᱵᱚᱸᱜᱟ ᱯᱚᱨᱚᱵᱽ ᱵᱚᱸᱜᱟ ᱞᱟᱹᱜᱤᱫ ᱛᱮ ᱱᱤᱛᱚᱜ ᱛᱟᱵᱚ ᱠᱚᱱᱴᱨᱳᱵᱷᱟᱨᱥᱤ ᱦᱩᱭᱩᱜ ᱠᱟᱱᱟ᱾ ᱟᱨ ᱠᱚᱱᱴᱨᱳᱵᱷᱟᱨᱥᱤ ᱦᱩᱭᱩᱜ ᱠᱟᱱᱟ ᱢᱟᱱᱮ ᱟᱵᱚᱣᱟᱜ ᱡᱤᱱᱤᱥ ᱨᱮ ᱟᱵᱚᱣᱟᱜ ᱯᱟᱹᱛᱭᱟᱹᱣ ᱵᱟᱹᱱᱩᱜ ᱠᱷᱟᱹᱛᱤᱨ ᱛᱮ, ᱟᱵᱚᱣᱟᱜ ᱥᱟᱹᱨᱤ ᱯᱟᱹᱛᱭᱟᱹᱣ ᱵᱟᱹᱱᱩᱜ ᱠᱷᱟᱹᱛᱤᱨ ᱛᱮ ᱛᱮᱦᱮᱧ ᱫᱚ ᱠᱚᱱᱴᱨᱳᱵᱷᱟᱨᱥᱤ ᱦᱩᱭᱩᱜ ᱠᱟᱱᱟ᱾ ᱛᱮᱦᱮᱧ ᱩᱱᱤ ᱡᱟᱦᱟᱸᱭ ᱜᱮ ᱡᱟᱦᱟᱱᱟᱜ ᱮ ᱢᱮᱱ ᱠᱮᱫ, ᱥᱟᱹᱨᱤ ᱦᱩᱭᱮᱱ, ᱥᱟᱨᱱᱟ ᱦᱩᱭᱮᱱ, ᱡᱚᱛᱚ ᱦᱚᱲ ᱜᱮ, ᱤᱧᱟᱹᱜ ᱢᱮᱱ ᱫᱚ ᱥᱟᱹᱨᱤ ᱫᱷᱚᱨᱚᱢ ᱠᱚ ᱦᱩᱭᱮᱱ, ᱥᱟᱨᱱᱟ ᱫᱷᱚᱨᱚᱢ ᱠᱚ ᱦᱩᱭᱮᱱ, ᱥᱟᱹᱨᱤ ᱫᱷᱚᱨᱚᱢ ᱨᱮᱦᱚᱸ ᱵᱚᱱ ᱢᱮᱱᱮᱫ ᱜᱮᱭᱟ ᱡᱟᱦᱮᱨ ᱟᱭᱳ ᱢᱟᱨᱟᱝ ᱵᱩᱨᱩ, ᱥᱟᱨᱱᱟ ᱫᱷᱚᱨᱚᱢ ᱦᱚᱸᱭ ᱢᱮᱱᱮᱫᱼᱟ ᱡᱟᱦᱮᱨ ᱟᱭᱳ ᱢᱟᱨᱟᱝ ᱵᱩᱨᱩ᱾ ᱮᱱᱠᱷᱟᱱ ᱵᱟᱱᱟ ᱦᱚᱲ ᱜᱮ ᱡᱩᱫᱤ ᱵᱚᱱ ᱢᱮᱱᱮᱭᱟ, ᱵᱟᱱᱟ ᱦᱚᱲ ᱜᱮᱠᱤᱱ ᱢᱮᱱᱮᱭᱟ ᱟᱵᱚᱨᱮᱱ ᱫᱚ ᱡᱟᱦᱮᱨ ᱟᱭᱳ ᱢᱟᱨᱟᱝ ᱵᱩᱨᱩ, ᱟᱵᱚᱨᱮᱱ ᱫᱚ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ ᱜᱮ ᱟᱵᱚᱨᱮᱱ ᱫᱚ ᱵᱚᱸᱜᱟ ᱵᱩᱨᱩ ᱫᱚ᱾ ᱥᱟᱹᱨᱤ ᱵᱚᱸᱜᱟ ᱦᱚᱸ ᱩᱱᱠᱩ ᱜᱮ ᱢᱮᱱᱮᱜᱼᱟ, ᱥᱟᱨᱱᱟ ᱫᱷᱚᱨᱚᱢ, ᱥᱚᱨᱤ, ᱥᱟᱹᱨᱤ ᱫᱷᱚᱨᱚᱢ ᱦᱚᱸ ᱩᱱᱠᱩ ᱜᱮ ᱢᱮᱱᱮᱜᱼᱟ, ᱥᱟᱨᱱᱟ ᱫᱷᱚᱨᱚᱢ ᱦᱚᱸ ᱩᱱᱠᱩ ᱜᱮ ᱢᱮᱱᱮᱜᱼᱟ᱾ ᱡᱩᱫᱤ ᱥᱟᱹᱨᱤ ᱟᱨ ᱥᱟᱨᱱᱟ ᱵᱷᱤᱛᱨᱤ ᱨᱮ ᱠᱚᱱᱴᱨᱳᱵᱷᱟᱨᱥᱤ ᱦᱩᱭᱩᱜ ᱠᱟᱱᱟ, ᱮᱱᱠᱷᱟᱱ ᱚᱠᱚᱭ, ᱡᱚᱛᱚ ᱦᱚᱲ ᱜᱮ ᱛᱟᱵᱚ ᱢᱤᱫᱴᱤᱡ ᱜᱮ ᱛᱟᱵᱚ ᱦᱚᱨ ᱢᱟ, ᱢᱤᱫᱴᱤᱡ ᱜᱮ ᱡᱟᱭᱜᱟ ᱫᱚ ᱛᱟᱵᱚ ᱥᱮᱱᱚᱜ ᱨᱮᱱᱟᱜ ᱢᱮᱱᱟᱜᱼᱟ, ᱢᱮᱱᱠᱷᱟᱱ ᱚᱠᱚᱭ ᱫᱚ ᱟᱹᱪᱩᱨ ᱯᱟᱹᱪᱩᱨ ᱦᱚᱨ ᱛᱮᱦᱚᱸ ᱵᱚᱱ ᱥᱮᱱᱚᱜ ᱜᱮᱭᱟ᱾ ᱥᱤᱫᱷᱟᱹ ᱦᱚᱨ ᱛᱮ ᱵᱟᱝ ᱠᱟᱛᱮ ᱟᱹᱪᱩᱨ ᱯᱟᱹᱪᱩᱨ ᱦᱚᱨ ᱛᱮ ᱥᱮᱴᱮᱨᱚᱜ ᱞᱟᱹᱜᱤᱫ ᱵᱚᱱ ᱪᱮᱥᱴᱟᱭᱮᱜᱼᱟ᱾ ᱢᱮᱱᱠᱷᱟᱱ ᱛᱮᱦᱮᱧ ᱪᱮᱫ ᱪᱤᱠᱟ ᱠᱚᱱᱴᱨᱳᱵᱷᱟᱨᱥᱤ ᱱᱚᱣᱟ ᱫᱚ? ᱥᱟᱹᱨᱤ ᱥᱟᱨᱱᱟ ᱫᱷᱚᱨᱚᱢ ᱨᱮᱱᱟᱜ ᱠᱚᱱᱴᱨᱳᱵᱷᱟᱨᱥᱤ ᱪᱮᱫᱟᱜ ᱤᱧᱟᱹᱜ ᱢᱮᱱ ᱫᱚ? ᱵᱚᱭᱦᱟ ᱠᱚ, ᱤᱠᱟᱹ ᱠᱟᱹᱧᱟ ᱵᱚᱱ ᱛᱟᱵᱚ, ᱡᱳᱨ ᱛᱤᱭᱟᱱ ᱛᱮ ᱜᱚᱰ ᱡᱚᱦᱟᱨ ᱠᱟᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ, ᱡᱟᱦᱟᱸᱭ ᱜᱮ ᱢᱮᱱᱟᱜ ᱟᱠᱟᱫ ᱵᱚᱱ ᱱᱚᱣᱟ ᱨᱮ ᱞᱤᱰᱤᱝ ᱯᱟᱨᱥᱚᱱ ᱠᱚ, ᱡᱟᱦᱟᱸᱭ ᱜᱮ ᱥᱟᱢᱱᱟ ᱨᱮ ᱯᱷᱨᱚᱱᱴ ᱞᱟᱭᱤᱱ ᱨᱮ ᱢᱮᱱᱟᱜ ᱟᱠᱟᱫ ᱵᱚᱱ, ᱩᱱᱠᱩ ᱠᱚᱴᱷᱮᱱ ᱤᱧᱟᱹᱜ ᱱᱮᱦᱚᱨ ᱫᱚ ᱱᱚᱣᱟ ᱡᱮ, ᱡᱚᱛᱚ ᱦᱚᱲ ᱜᱮ ᱡᱩᱫᱤ ᱟᱵᱚ ᱡᱩᱫᱤ ᱢᱤᱫᱴᱤᱡ ᱜᱮ ᱛᱟᱵᱚ ᱵᱚᱸᱜᱟ ᱵᱩᱨᱩ ᱵᱚᱱ ᱩᱭᱦᱟᱹᱨᱮ ᱠᱷᱟᱱ, ᱮᱱᱠᱷᱟᱱ ᱟᱵᱚᱣᱟᱜ ᱫᱷᱚᱨᱚᱢ ᱨᱮᱱᱟᱜ ᱪᱮᱫᱟᱜ ᱠᱚᱱᱴᱨᱳᱵᱷᱟᱨᱥᱤ ᱦᱤᱡᱩᱜ ᱠᱟᱱᱟ? ᱤᱧᱟᱹᱜ ᱢᱮᱱ ᱫᱚ ᱟᱵᱚ ᱦᱚᱸ ᱚᱱᱮ ᱚᱱᱠᱟ ᱡᱟᱦᱟᱸᱭ ᱪᱮᱛᱟᱱ ᱯᱟᱦᱪᱟ ᱨᱮ ᱢᱮᱱᱟᱜ ᱟᱠᱟᱫ ᱵᱚᱱ, ᱩᱱᱠᱩ ᱦᱚᱸ ᱢᱤᱫᱴᱤᱡ ᱠᱚᱱᱴᱨᱳᱵᱷᱟᱨᱥᱤ ᱛᱮᱜᱮ ᱵᱚᱱ ᱪᱟᱞᱟᱜ ᱠᱟᱱᱟ᱾ ᱮᱱᱠᱷᱟᱱ ᱟᱹᱛᱩ ᱫᱤᱥᱚᱢ ᱦᱚᱲ ᱥᱩᱢᱩᱝ ᱛᱮ ᱟᱵᱚ ᱫᱚᱵᱚᱱ ᱢᱮᱛᱟ ᱠᱚᱣᱟ ᱦᱤᱥᱟᱹ ᱥᱩᱭᱟᱹ᱾ ᱤᱧᱟᱹᱜ ᱢᱮᱱ ᱫᱚ ᱦᱤᱥᱟᱹ ᱥᱩᱭᱟᱹ ᱫᱚ ᱟᱹᱛᱩ ᱫᱤᱥᱚᱢ ᱨᱮᱦᱚᱸ ᱢᱮᱱᱟᱜ ᱜᱮᱭᱟ, ᱵᱟᱡᱟᱨ ᱨᱮᱦᱚᱸ ᱢᱮᱱᱟᱜ ᱜᱮᱭᱟ᱾ ᱵᱟᱡᱟᱨ ᱦᱚᱲ ᱦᱚᱸᱵᱚᱱ ᱥᱩᱭᱟᱹᱜ ᱠᱟᱱᱟ, ᱟᱹᱛᱩ ᱫᱤᱥᱚᱢ ᱦᱚᱲ ᱦᱚᱸᱵᱚᱱ ᱥᱩᱭᱟᱹᱜ ᱠᱟᱱᱟ᱾ ᱪᱮᱫ ᱪᱤᱠᱟ? ᱪᱮᱫ ᱪᱤᱠᱟ ᱟᱵᱚ ᱛᱮᱦᱮᱧ ᱟᱵᱚᱣᱟᱜ ᱞᱟᱹᱜᱤᱫ ᱛᱮᱜᱮ, ᱟᱵᱚᱣᱟᱜ ᱰᱮᱵᱷᱞᱚᱯᱢᱮᱱᱴ ᱪᱤᱱᱛᱟ ᱵᱟᱝ ᱠᱚᱨᱟᱣ ᱠᱟᱛᱮ ᱛᱮᱦᱮᱧ ᱦᱤᱥᱟᱹ ᱥᱩᱭᱟᱹ ᱛᱮᱜᱮ ᱛᱮᱦᱮᱧ ᱪᱮᱫᱟᱜ ᱵᱚᱱ ᱯᱮᱨᱮᱡᱚᱜ ᱠᱟᱱᱟ? ᱦᱤᱥᱟᱹ ᱥᱩᱭᱟᱹ ᱛᱮᱜᱮ ᱪᱮᱫᱟᱜ ᱟᱵᱚᱣᱟᱜ ᱥᱚᱵᱷᱭᱚᱛᱟ ᱪᱮᱫᱟᱜ ᱵᱚᱱ ᱵᱚᱠᱚᱞ ᱵᱚᱰᱮᱭᱮᱜᱼᱟ? ᱟᱵᱚᱣᱟᱜ ᱥᱳᱥᱟᱭᱴᱤ ᱪᱮᱫᱟᱜ ᱵᱚᱱ, ᱤᱧ ᱢᱟᱧ ᱩᱭᱦᱟᱹᱨ ᱜᱚᱫᱟ, ᱱᱚᱝᱠᱟᱧ ᱩᱭᱦᱟᱹᱨ ᱜᱚᱫᱟ ᱯᱟᱞᱮ, ᱡᱩᱫᱤ ᱵᱷᱟᱨᱚᱛ ᱫᱤᱥᱚᱢ ᱨᱮ, ᱱᱚᱣᱟ ᱥᱤᱧᱚᱛ ᱫᱤᱥᱚᱢ ᱨᱮ ᱡᱩᱫᱤ ᱡᱟᱹᱥᱛᱤ ᱦᱤᱥᱟᱹ ᱥᱩᱭᱟᱹ ᱢᱮᱱᱟᱜ ᱠᱷᱟᱱ ᱯᱟᱞᱮ ᱛᱚ ᱟᱵᱚ ᱟᱹᱫᱤᱢ ᱡᱟᱹᱛᱤ ᱪᱮᱛᱟᱱ ᱨᱮᱜᱮ ᱯᱟᱞᱮ᱾ ᱚᱸᱰᱮ ᱠᱷᱚᱱᱟᱜ ᱯᱟᱞᱮᱧ ᱩᱭᱦᱟᱹᱨ ᱜᱚᱫᱟ ᱯᱟᱞᱮ ᱟᱵᱚ ᱥᱟᱱᱛᱟᱲ ᱡᱟᱹᱛᱤ ᱪᱮᱛᱟᱱ ᱨᱮᱜᱮ ᱵᱮᱥᱤ ᱦᱤᱥᱟᱹ ᱥᱩᱭᱟᱹ ᱫᱚ ᱢᱮᱱᱟᱜ ᱟᱠᱟᱫ ᱯᱟᱞᱮ᱾ ᱟᱨ ᱯᱟᱞᱮ ᱛᱚ ᱦᱩᱭᱩᱜ ᱛᱚ ᱯᱟᱞᱮ ᱱᱚᱣᱟ ᱨᱮᱱᱟᱜ ᱡᱩᱫᱤ ᱥᱚᱨᱵᱷᱮ ᱞᱮᱠᱷᱟᱱ ᱯᱟᱞᱮ ᱛᱚ ᱜᱤᱱᱤᱡᱽ ᱵᱩᱠ ᱚᱯᱷ ᱣᱟᱨᱞᱰ ᱨᱮᱦᱚᱸ ᱯᱟᱞᱮ ᱟᱵᱚ ᱥᱟᱱᱛᱟᱲ ᱫᱚ ᱦᱤᱥᱟᱹ ᱥᱩᱭᱟᱹ ᱞᱟᱹᱜᱤᱫ ᱫᱚ ᱯᱟᱞᱮ ᱛᱚ ᱜᱤᱱᱤᱡᱽ ᱵᱩᱠ ᱚᱯᱷ ᱣᱟᱨᱞᱰ ᱦᱚᱸ ᱯᱟᱞᱮ ᱵᱚ ᱨᱮᱠᱚᱨᱰ ᱫᱟᱲᱮᱭᱟᱜ ᱜᱮᱭᱟ᱾ ᱡᱟᱦᱟᱸ ᱪᱮ ᱢᱟᱱᱮ ᱡᱚᱛᱚ ᱵᱷᱟᱨᱚᱛ ᱨᱮᱱᱟᱜ ᱢᱤᱫᱴᱤᱡ ᱨᱮᱠᱚᱨᱰ ᱨᱮᱱᱟᱜ, ᱢᱟᱱᱮ ᱡᱟᱦᱟᱸ ᱪᱮ ᱢᱤᱫᱴᱮᱱ ᱵᱩᱦᱤ ᱠᱟᱱᱟ, ᱚᱱᱟ ᱨᱮᱦᱚᱸ ᱯᱟᱞᱮ ᱛᱮᱦᱮᱧ ᱜᱤᱱᱤᱡᱽ ᱵᱩᱠ ᱚᱯᱷ ᱣᱟᱨᱞᱰ ᱨᱮ ᱨᱮᱠᱚᱨᱰ ᱞᱟᱹᱜᱤᱫ ᱛᱮ ᱟᱵᱚ, ᱢᱟᱱᱮ ᱦᱤᱥᱟᱹ ᱥᱩᱭᱟᱹ ᱨᱮ ᱨᱮᱠᱚᱨᱰ ᱞᱟᱹᱜᱤᱫ ᱛᱮ ᱯᱟᱞᱮ ᱟᱵᱚ ᱥᱟᱱᱛᱟᱲᱟᱜ ᱫᱚ ᱱᱤᱦᱟᱹᱛᱤ ᱡᱳᱜᱽᱜᱚᱛᱟ ᱢᱮᱱᱟᱜ ᱜᱮᱭᱟ᱾ ᱟᱹᱛᱩ ᱫᱤᱥᱚᱢ ᱨᱮ ᱥᱩᱭᱟᱹ ᱚᱠᱚᱭ ᱡᱩᱫᱤ ᱢᱤᱫ ᱦᱚᱲ ᱨᱮᱸᱜᱮᱡ ᱦᱚᱲ ᱠᱟᱱᱟ, ᱱᱟᱥᱮ ᱢᱤᱫ ᱦᱚᱲ ᱵᱮᱥᱮ ᱡᱚᱢ ᱧᱩᱭᱟ, ᱚᱱᱟ ᱞᱟᱹᱜᱤᱫ ᱦᱚᱸ ᱥᱩᱭᱟᱹᱜ ᱠᱟᱱᱟ᱾ ᱵᱮᱥ ᱦᱚᱨᱚᱜ ᱵᱟᱸᱫᱟ ᱠᱟᱛᱮ ᱚᱰᱚᱠᱚᱜ ᱠᱟᱱᱟᱭ, ᱟᱹᱛᱩ ᱥᱮᱫ ᱫᱟᱬᱟᱱ ᱠᱟᱱᱟᱭ, ᱚᱱᱟ ᱛᱮᱦᱚᱸᱢ ᱟᱹᱲᱤᱥᱚᱜ ᱠᱟᱱᱟ᱾ ᱚᱦᱚ, ᱱᱟᱥᱮ ᱠᱚ ᱠᱤᱥᱟᱹᱬ ᱧᱚᱜ ᱮᱱ ᱫᱚ, ᱱᱟᱥᱮ ᱠᱚ ᱡᱚᱢ ᱧᱩ ᱠᱮᱫ ᱫᱚ, ᱱᱤᱛᱚᱜ ᱪᱮᱫ ᱞᱮᱠᱟ ᱞᱤᱥᱚᱭ ᱞᱚᱥᱚᱭ ᱠᱚ ᱚᱰᱚᱠᱚᱜ ᱠᱟᱱᱟ᱾ ᱱᱚᱣᱟ ᱟᱹᱛᱩ ᱫᱤᱥᱚᱢ ᱨᱤᱱᱤᱡ ᱢᱤᱫᱴᱤᱡ ᱦᱚᱲ ᱡᱩᱫᱤ ᱱᱟᱥᱮ ᱚᱠᱚᱭᱟᱜ ᱚᱲᱟᱜ ᱨᱮ ᱪᱟᱹᱠᱨᱤ ᱨᱮᱱᱟᱜ ᱤᱭᱟᱹ ᱵᱟᱹᱱᱩᱜᱼᱟ, ᱚᱱᱟ ᱚᱲᱟᱜ ᱨᱮ ᱡᱩᱫᱤ ᱢᱤᱫ ᱦᱚᱲ ᱪᱟᱹᱠᱨᱤ ᱠᱮᱭᱟᱭ, ᱚᱦᱚ, ᱪᱟᱹᱠᱨᱤ ᱠᱚ ᱧᱟᱢ ᱠᱮᱭᱟ ᱟᱹᱰᱤ ᱠᱚᱢ᱾ ᱚᱱᱟ ᱯᱚᱨᱮ ᱪᱟᱹᱠᱨᱤ ᱧᱟᱢ ᱠᱮᱭᱟ, ᱩᱱᱠᱩ ᱚᱲᱟᱜ ᱨᱮᱫᱚ ᱨᱩᱣᱟᱹ ᱫᱚ, ᱟᱡᱟᱨ ᱫᱚ ᱢᱤᱫ ᱦᱚᱲ ᱫᱚ ᱪᱟᱹᱞᱩ ᱠᱚᱜᱼᱟ ᱛᱟᱠᱚ᱾ ᱱᱚᱣᱟ ᱫᱚ ᱦᱤᱥᱟᱹ ᱡᱩᱫᱤ ᱵᱟᱝ ᱠᱟᱱᱟ, ᱪᱮᱫ ᱵᱚᱭᱦᱟ ᱱᱚᱣᱟ ᱫᱚ? ᱫᱤᱱ ᱢᱤᱫ ᱦᱚᱲᱟᱜ ᱩᱱᱤ ᱡᱮ ᱚᱦᱚ ᱱᱟᱯᱟᱭᱮᱱᱟ, ᱵᱮᱥ ᱮᱱᱟ, ᱪᱟᱹᱠᱨᱤ ᱠᱮᱜᱼᱟᱭ, ᱵᱟᱹᱠᱨᱤ ᱠᱮᱜᱼᱟᱭ, ᱚᱱᱟ ᱡᱩᱫᱤ ᱚᱱᱟ ᱢᱮᱱ, ᱚᱦᱚ, ᱱᱤᱛᱚᱜ ᱠᱚ ᱪᱟᱹᱠᱨᱤ ᱠᱮᱫ ᱠᱷᱟᱱ ᱱᱤᱛᱚᱜ ᱫᱚ ᱚᱱᱟ ᱱᱟᱥᱮ ᱪᱷᱚᱲᱮ ᱠᱚ ᱪᱟᱹᱠᱨᱤ ᱠᱮᱫ ᱫᱚ, ᱚᱱᱟ ᱪᱤᱠᱟ ᱡᱚᱢ, ᱚᱱᱟ ᱪᱤᱠᱟ ᱠᱷᱟᱹᱞᱤ ᱫᱤᱱ ᱦᱤᱞᱳᱜ ᱜᱮ ᱠᱷᱟᱹᱞᱤ ᱪᱷᱟᱝ ᱪᱷᱚᱝ ᱜᱮᱠᱚ ᱩᱛᱩᱭᱮᱜᱼᱟ, ᱫᱤᱱ ᱦᱤᱞᱳᱜ ᱜᱮ ᱯᱤᱨᱤᱞ ᱯᱤᱨᱤᱞ ᱠᱚ ᱚᱰᱚᱠᱚᱜ ᱠᱟᱱᱟ ᱦᱚᱨᱚᱜ ᱵᱟᱸᱫᱮ ᱦᱚᱸ, ᱚᱱᱟ ᱨᱮᱦᱚᱸᱢ ᱦᱤᱥᱟᱹᱜ ᱠᱟᱱᱟ᱾ ᱤᱧ ᱢᱟᱲᱟᱝ ᱠᱷᱚᱱᱟᱜ ᱤᱧ ᱢᱮᱱᱮᱫ, ᱢᱟᱲᱟᱝ ᱵᱷᱤᱰᱤᱭᱳ ᱠᱚᱨᱮᱧ ᱢᱮᱱ ᱟᱠᱟᱫ ᱜᱮᱭᱟ, ᱢᱤᱫᱴᱤᱡ ᱡᱩᱫᱤ ᱢᱤᱫ ᱦᱚᱲ ᱡᱩᱫᱤ ᱟᱵᱚ ᱰᱮᱵᱷᱞᱚᱯᱮᱜᱼᱟᱭ, ᱩᱱᱤ ᱡᱩᱫᱤ ᱩᱛᱥᱟᱦᱚ ᱵᱟᱵᱚᱱ ᱮᱢᱟᱭᱟ, ᱩᱛᱥᱟᱦᱚᱢ ᱮᱢᱟᱭᱟ, ᱛᱚᱵᱮ ᱨᱮᱥᱮᱱ ᱫᱚ ᱟᱢ ᱦᱚᱸ ᱢᱤᱫᱴᱤᱡ ᱟᱢ ᱴᱷᱮᱱᱮ ᱦᱤᱡᱩᱜ ᱛᱮ ᱱᱟᱯᱟᱭ ᱦᱚᱨᱮ ᱩᱫᱩᱜ ᱟᱢᱟᱭ, ᱱᱟᱯᱟᱭ ᱦᱚᱨ ᱰᱟᱦᱟᱨᱮ ᱥᱚᱫᱚᱨ ᱟᱢᱟᱭ᱾ ᱫᱮᱞᱟ, ᱚᱱᱟ ᱦᱚᱨ ᱫᱚ ᱵᱟᱹᱜᱤ ᱯᱮ, ᱵᱟᱹᱲᱤᱡ ᱰᱟᱦᱟᱨ ᱫᱚ ᱵᱟᱹᱜᱤ ᱯᱮ, ᱵᱩᱜᱤ ᱰᱟᱦᱟᱨ ᱟᱯᱱᱟᱨ ᱠᱟᱛᱮ ᱱᱟᱯᱟᱭ ᱰᱟᱦᱟᱨ ᱛᱮᱵᱚᱱ ᱥᱮᱱᱚᱜ ᱥᱟᱶᱛᱮ ᱱᱟᱯᱟᱭ ᱡᱟᱭᱜᱟ ᱨᱮ ᱱᱟᱯᱟᱭ ᱵᱚᱱ ᱡᱚᱢ ᱧᱩᱭᱟ, ᱱᱟᱯᱟᱭ ᱵᱚᱱ ᱦᱚᱨᱚᱜ ᱵᱟᱸᱫᱮᱭᱟ ᱢᱮᱱᱛᱮ ᱟᱡᱟᱜ ᱵᱮᱥᱮᱢ ᱪᱤᱱᱛᱟᱹ ᱞᱮᱠᱷᱟᱱ ᱟᱢ ᱪᱮᱫᱟᱜ ᱵᱟᱭ ᱞᱟᱹᱭᱟᱢᱟ? ᱚᱱᱮ ᱚᱱᱠᱟ ᱫᱤᱥᱚᱢ ᱨᱮ ᱢᱟᱲᱟᱝᱟᱜ ᱵᱷᱤᱰᱤᱭᱳ ᱨᱤᱧ ᱢᱮᱱ ᱞᱮᱠᱟ, ᱡᱟᱦᱟᱸ ᱨᱮᱜᱮ ᱟᱹᱛᱩ ᱥᱮᱱᱟᱜ ᱥᱩᱭᱟᱹ ᱫᱚ ᱦᱩᱭᱩᱜ ᱠᱟᱱᱟ, ᱦᱮᱲᱦᱮᱫ ᱠᱩᱠᱩᱴ ᱛᱟᱭ ᱜᱟᱹᱪᱷᱟᱹᱣ ᱛᱟᱭ, ᱡᱟᱦᱟᱸ ᱞᱮᱠᱟ ᱵᱚᱱ ᱢᱮᱱᱟ, ᱟᱹᱣᱨᱤ ᱩᱱᱤ ᱟᱯᱱᱟᱨᱮᱢ ᱠᱟᱹᱢᱤ ᱛᱩᱫᱟᱭᱟ ᱟᱨ ᱟᱡ ᱜᱮ ᱡᱚᱢᱟᱭ, ᱟᱠᱚ ᱠᱚ ᱠᱤᱥᱟᱹᱬᱚᱜᱼᱟ᱾ ᱪᱮᱫ ᱱᱟ ᱦᱟᱯᱮ ᱱᱟᱥᱮ ᱵᱚᱱ ᱡᱚᱢ ᱧᱚᱜ ᱞᱮᱜᱮ᱾ ᱪᱮᱫ ᱪᱮᱠᱟ ᱱᱚᱝᱠᱟᱱ ᱩᱭᱦᱟᱹᱨ ᱪᱮᱫᱟᱜ? ᱟᱨ ᱱᱚᱝᱠᱟᱱ ᱩᱭᱦᱟᱹᱨ ᱥᱟᱦᱟᱭ ᱞᱟᱹᱜᱤᱫ ᱛᱮᱠᱷᱟᱱ ᱤᱧᱟᱹᱜ ᱢᱮᱱ ᱫᱚ ᱢᱟᱲᱟᱝ ᱠᱷᱚᱱ ᱢᱤᱫ ᱞᱮᱛᱟᱲ ᱜᱤᱧ ᱢᱮᱛᱟ ᱯᱮ ᱠᱟᱱ, ᱟᱵᱚᱨᱮᱱ ᱵᱚᱸᱜᱟ ᱵᱩᱨᱩ ᱪᱮᱛᱟᱱ ᱨᱮ ᱡᱟᱦᱟᱸ ᱦᱤᱞᱳᱜ ᱟᱵᱚ ᱵᱤᱥᱣᱟᱥ ᱵᱟᱭ ᱦᱤᱡᱩᱜᱼᱟ, ᱵᱷᱚᱨᱥᱟ ᱵᱟᱭ ᱦᱤᱡᱩᱜᱼᱟ, ᱢᱟᱨᱟᱝ ᱵᱩᱨᱩ, ᱡᱟᱦᱮᱨ ᱟᱭᱳ, ᱚᱲᱟᱜ ᱵᱚᱸᱜᱟ, ᱦᱟᱯᱲᱟᱢ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱱᱩᱠᱩ ᱴᱷᱮᱱ ᱡᱟᱦᱟᱸ ᱛᱤᱥ ᱵᱷᱳᱨ ᱛᱟᱵᱚ ᱵᱤᱥᱣᱟᱥ ᱵᱟᱭ ᱦᱤᱡᱩᱜᱼᱟ, ᱵᱷᱚᱨᱥᱟ ᱵᱟᱭ ᱛᱟᱦᱮᱱᱟ, ᱵᱤᱥᱣᱟᱥ ᱨᱮᱱᱟᱜ ᱠᱮᱴᱮᱡ ᱵᱟᱭ ᱦᱤᱡᱩᱜᱼᱟ, ᱤᱱᱟᱹᱜ ᱵᱷᱳᱨ ᱫᱚ ᱟᱵᱚᱣᱟᱜ ᱥᱚᱢᱟᱡᱽ ᱠᱷᱚᱱᱟᱜ, ᱟᱵᱚ ᱥᱟᱱᱛᱟᱲ ᱥᱚᱢᱟᱡᱽ ᱠᱷᱚᱱᱟᱜ, ᱟᱹᱫᱤᱵᱟᱹᱥᱤ ᱥᱚᱢᱟᱡᱽ ᱠᱷᱚᱱᱟᱜ ᱦᱤᱥᱟᱹ ᱥᱩᱭᱟᱹ ᱪᱟᱵᱟᱜ ᱫᱚ ᱢᱩᱥᱠᱤᱞ ᱜᱮᱭᱟ᱾ ᱟᱨ ᱱᱚᱣᱟ ᱥᱮᱱᱥ ᱛᱮ ᱱᱚᱣᱟ ᱦᱚᱸᱧ ᱢᱮᱱᱮᱫᱼᱟ ᱛᱟᱵᱚ, ᱩᱱᱠᱩ ᱪᱮᱛᱟᱱ ᱵᱤᱥᱣᱟᱥ ᱵᱟᱹᱱᱩᱜᱼᱟ, ᱵᱷᱚᱨᱥᱟ ᱵᱟᱹᱱᱩᱜᱼᱟ ᱢᱮᱱᱛᱮ ᱫᱚ᱾ ᱟᱯᱮ ᱧᱮᱞ ᱯᱮ, ᱢᱤᱫᱴᱤᱡ ᱥᱟᱱᱛᱟᱲ ᱦᱚᱸ ᱱᱤᱛᱚᱜ ᱡᱟᱦᱟᱸᱭ ᱜᱮᱵᱚᱱ ᱪᱟᱹᱠᱨᱤ ᱵᱟᱹᱠᱨᱤ ᱟᱠᱟᱫ, ᱡᱟᱦᱟᱸᱭ ᱜᱮ ᱯᱩᱭᱥᱟᱹ ᱵᱚᱱ ᱠᱟᱢᱟᱣᱮᱫᱼᱟ, ᱥᱟᱱᱛᱟᱲ ᱦᱚᱸ ᱛᱟᱵᱚ ᱩᱭᱦᱟᱹᱨ ᱢᱟ, ᱟᱵᱚ ᱱᱤᱛᱚᱜ ᱫᱚ ᱪᱮᱫ ᱵᱚᱱ ᱢᱮᱱᱟ, ᱵᱚᱨᱥᱚ ᱨᱮ ᱢᱤᱫ ᱫᱷᱟᱣ ᱴᱩᱨ ᱞᱮ ᱥᱮᱱᱚᱜᱼᱟ, ᱵᱟᱦᱨᱮ ᱫᱟᱬᱟᱱ ᱞᱮ ᱥᱮᱱᱚᱜᱼᱟ, ᱠᱷᱮᱞᱮ ᱵᱚᱱ ᱥᱮᱱᱚᱜ ᱠᱟᱱᱟ ᱚᱠᱟᱛᱮ? ᱩᱭᱦᱟᱹᱨ ᱢᱟ, ᱚᱱᱛᱚᱛᱚ ᱯᱩᱨᱤ ᱨᱮᱦᱚᱸ ᱠᱚ ᱥᱮᱱᱚᱜ ᱠᱟᱱ ᱜᱮᱭᱟ, ᱡᱟᱦᱟᱸ ᱪᱮ ᱡᱚᱜᱚᱱᱱᱟᱛᱷ, ᱥᱩᱵᱷᱚᱫᱨᱟ, ᱵᱚᱲᱚᱵᱷᱚᱫᱨᱟ ᱱᱩᱠᱩ ᱫᱚᱨᱥᱚᱱ ᱞᱟᱹᱜᱤᱫ ᱛᱮ᱾ ᱥᱟᱶᱛᱮ ᱛᱤᱨᱩᱯᱚᱛᱤ ᱠᱚ ᱥᱮᱱᱚᱜ ᱠᱟᱱᱟ ᱥᱟᱭ ᱵᱟᱵᱟ ᱫᱚᱨᱥᱚᱱ ᱞᱟᱹᱜᱤᱫ ᱛᱮ᱾ ᱥᱟᱶᱛᱮ ᱥᱟᱣᱩᱛᱷ ᱥᱮᱱ ᱚᱱᱠᱟᱜᱮ ᱟᱹᱰᱤᱜᱟᱱ ᱢᱚᱱᱫᱤᱨ ᱢᱮᱱᱟᱜᱼᱟ, ᱡᱚᱛᱚ ᱢᱟ ᱞᱟᱹᱭ ᱛᱮᱦᱚᱸ ᱢᱩᱥᱠᱤᱞ ᱜᱮᱭᱟ᱾ ᱡᱟᱦᱟᱸᱭ ᱜᱮ ᱦᱟᱱᱮ ᱵᱚᱭᱥᱱᱳ ᱫᱮᱵᱤ ᱠᱚᱵᱚᱱ ᱪᱟᱞᱟᱜ ᱠᱟᱱᱟ, ᱠᱷᱚᱨᱪᱚᱭᱮᱫᱼᱟ ᱵᱚᱱ ᱛᱤᱱᱟᱹᱜ? ᱵᱚᱭᱥᱱᱳ ᱫᱮᱵᱤ ᱵᱚᱱ ᱪᱟᱞᱟᱜ, ᱥᱟᱭ ᱫᱷᱟᱢ ᱵᱚᱱ ᱪᱟᱞᱟᱜ, ᱟᱨ ᱵᱟᱝᱢᱟ ᱯᱩᱨᱤ ᱵᱚᱱ ᱪᱟᱞᱟᱜ, ᱡᱚᱜᱚᱱᱱᱟᱛᱷ ᱫᱷᱟᱢ ᱵᱚᱱ ᱪᱟᱞᱟᱜ, ᱟᱨ ᱵᱟᱝᱢᱟ ᱵᱟᱨᱟᱱᱟᱥᱤ ᱠᱚᱦᱚᱸ ᱠᱚ ᱪᱟᱞᱟᱜ ᱠᱟᱱ ᱜᱮᱭᱟ, ᱵᱟᱨᱟᱱᱟᱥᱤ ᱵᱚᱱ ᱪᱟᱞᱟᱜ ᱠᱟᱱ ᱜᱮᱭᱟ᱾ ᱚᱸᱰᱮ ᱩᱛᱛᱚᱨᱟᱠᱷᱚᱸᱰ ᱵᱚᱱ ᱪᱟᱞᱟᱜ ᱠᱟᱱᱟ, ᱵᱟᱨᱟᱱᱟᱥᱤ ᱵᱚᱱ ᱪᱟᱞᱟᱜ ᱠᱟᱱᱟ, ᱡᱟᱦᱟᱸ ᱪᱮ ᱢᱟᱱᱮ ᱪᱷᱟᱹᱛᱤᱠ ᱠᱚᱣᱟᱜ ᱵᱚᱸᱜᱟ ᱵᱩᱨᱩ ᱡᱟᱦᱟᱸ ᱨᱮ ᱢᱮᱱᱟᱜ ᱟᱠᱟᱫ, ᱡᱟᱦᱟᱸ ᱨᱮᱠᱚ ᱵᱚᱸᱜᱟ ᱵᱩᱨᱩᱭᱮᱫᱼᱟ ᱠᱚ᱾ ᱮᱠᱞᱟ ᱢᱟ ᱵᱟᱵᱚᱱ ᱪᱟᱞᱟᱜ ᱠᱟᱱ, ᱴᱳᱴᱟᱞ ᱯᱷᱮᱢᱤᱞᱤ ᱤᱫᱤ ᱠᱟᱛᱮ ᱵᱚᱱ ᱪᱟᱞᱟᱜ᱾ ᱯᱷᱮᱢᱤᱞᱤ ᱢᱮᱱᱠᱷᱟᱱ ᱟᱭᱳᱼᱵᱟᱵᱟ ᱵᱟᱝ ᱵᱚᱱ ᱤᱫᱤᱭᱮᱫ ᱠᱚᱣᱟ, ᱦᱟᱲᱟᱢ ᱵᱩᱲᱦᱤ ᱜᱤᱫᱽᱨᱟᱹ ᱯᱤᱫᱽᱨᱟᱹ ᱤᱫᱤ ᱠᱟᱛᱮ ᱵᱚᱱ ᱪᱟᱞᱟᱜ ᱠᱟᱱᱟ᱾ ᱯᱩᱭᱥᱟᱹ ᱵᱚᱱ ᱠᱷᱚᱨᱪᱚᱭᱮᱫᱼᱟ ᱱᱤᱦᱟᱹᱛᱤ 50,000 ᱜᱟᱱ ᱠᱚ, 30 ᱠᱷᱚᱱ 50,000 ᱵᱷᱤᱛᱨᱤ ᱵᱚᱱ ᱠᱷᱚᱨᱪᱚᱭᱮᱫᱼᱟ᱾ ᱦᱮᱞᱮ ᱪᱷᱟᱹᱛᱤᱠᱟᱜ ᱵᱚᱸᱜᱟ ᱵᱩᱨᱩ ᱛᱷᱟᱱ ᱥᱮᱱᱚᱜ ᱞᱟᱹᱜᱤᱫ ᱛᱮ, ᱪᱷᱟᱹᱛᱤᱠᱟᱜ ᱯᱚᱵᱤᱛᱨᱚ ᱫᱷᱟᱢ ᱡᱟᱦᱟᱸ ᱪᱮ ᱠᱚ ᱢᱮᱛᱟᱜ ᱠᱟᱱᱟ, ᱪᱷᱟᱹᱛᱤᱠᱟᱜ ᱯᱚᱵᱤᱛᱨᱚ ᱫᱷᱟᱢ ᱥᱮᱱᱚᱜ ᱞᱟᱹᱜᱤᱫ ᱛᱮ ᱡᱟᱦᱟᱸ ᱴᱟᱠᱟ ᱯᱩᱭᱥᱟᱹ ᱵᱚᱱ ᱠᱷᱚᱨᱪᱚᱭᱮᱫᱼᱟ, ᱦᱮᱞᱮ ᱤᱱᱟᱹ ᱠᱷᱚᱱᱟᱜ, ᱤᱱᱟᱹ ᱨᱮᱱᱟᱜ ᱟᱫᱷᱟ ᱨᱮᱦᱚᱸ, ᱤᱧᱟᱹᱜ ᱢᱮᱱᱫᱚ ᱤᱱᱟᱹ ᱨᱮᱱᱟᱜ ᱟᱫᱷᱟ ᱨᱮᱦᱚᱸ ᱡᱩᱫᱤ ᱟᱵᱚᱣᱟᱜ ᱚᱲᱟᱜ ᱵᱚᱸᱜᱟ, ᱦᱟᱯᱲᱟᱢ ᱵᱚᱸᱜᱟ, ᱦᱟᱯᱲᱟᱢ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ ᱞᱟᱹᱜᱤᱫ ᱛᱮ ᱯᱩᱭᱥᱟᱹ ᱛᱤᱱᱟᱹᱜ ᱵᱚᱱ ᱠᱷᱚᱨᱪᱚᱭᱮᱫᱼᱟ? ᱟᱵᱚ ᱥᱟᱱᱟᱢ ᱥᱟᱱᱛᱟᱲ ᱥᱚᱢᱟᱡᱽ ᱨᱮᱱ ᱵᱩᱫᱽᱫᱷᱤᱡᱤᱵᱤ ᱥᱟᱱᱟᱢ ᱠᱚᱜᱮ, ᱥᱟᱶᱛᱟ ᱥᱩᱥᱟᱹᱨᱤᱭᱟᱹ ᱡᱚᱛᱚ ᱦᱚᱲ ᱴᱷᱮᱱ ᱤᱧᱟᱹᱜ ᱠᱩᱠᱞᱤ ᱦᱚᱸ ᱛᱟᱦᱮᱱ ᱠᱟᱱᱟ, ᱠᱩᱠᱞᱤ ᱦᱚᱸ ᱛᱟᱦᱮᱱ ᱠᱟᱱᱟ᱾ ᱱᱚᱣᱟ ᱫᱚ ᱠᱩᱠᱞᱤ ᱦᱚᱸᱧ ᱠᱩᱠᱞᱤᱭᱮᱫ ᱯᱮᱭᱟᱹᱧ ᱛᱟᱵᱚ, ᱥᱟᱹᱨᱤ ᱪᱮ ᱵᱟᱝᱟ ᱛᱟᱵᱚ ᱞᱟᱹᱭᱟᱹᱧ ᱯᱮ ᱛᱚᱵᱮ᱾ ᱟᱵᱚᱨᱮᱱ ᱵᱚᱸᱜᱟ ᱵᱩᱨᱩ ᱮᱱᱠᱷᱟᱱ ᱚᱠᱟᱨᱮ ᱟᱵᱚ ᱵᱚᱱ ᱫᱩᱞᱟᱹᱲᱮᱫ ᱠᱚᱣᱟ? ᱟᱵᱚ ᱪᱷᱟᱹᱛᱤᱠ ᱨᱮᱱ ᱵᱚᱸᱜᱟ ᱵᱩᱨᱩ ᱫᱩᱞᱟᱹᱲ ᱞᱟᱹᱜᱤᱫ ᱛᱮ ᱟᱵᱚᱣᱟᱜ ᱡᱤᱣᱤ ᱛᱟᱵᱚᱭ ᱨᱟᱜᱮᱜᱼᱟ᱾ ᱪᱷᱟᱹᱛᱤᱠ ᱨᱮᱱ ᱵᱚᱸᱜᱟ ᱵᱩᱨᱩ ᱞᱟᱹᱜᱤᱫ ᱛᱮ ᱡᱟᱦᱟᱸ ᱛᱤᱱᱟᱹᱜ ᱡᱤᱣᱤ ᱨᱟᱜᱮᱜᱼᱟ, ᱟᱵᱚᱨᱮᱱ ᱚᱲᱟᱜ ᱵᱚᱸᱜᱟ ᱞᱟᱹᱜᱤᱫ ᱛᱮ, ᱟᱵᱚᱨᱮᱱ ᱦᱟᱯᱲᱟᱢ ᱵᱚᱸᱜᱟ ᱞᱟᱹᱜᱤᱫ ᱛᱮ, ᱟᱵᱚᱨᱮᱱ ᱜᱚᱲᱟ ᱵᱚᱸᱜᱟ ᱞᱟᱹᱜᱤᱫ ᱛᱮ, ᱟᱵᱚᱨᱮᱱ ᱴᱟᱺᱰᱤ ᱵᱚᱸᱜᱟ ᱞᱟᱹᱜᱤᱫ ᱛᱮ ᱡᱩᱫᱤ ᱤᱱᱟᱹᱜ ᱡᱩᱫᱤ ᱡᱤᱣᱤ ᱛᱟᱵᱚᱭ ᱨᱟᱜᱟ, ᱟᱹᱰᱤ ᱟᱨᱟᱢ, ᱟᱹᱰᱤ ᱱᱟᱯᱟᱭ ᱨᱮᱜᱮ ᱯᱟᱞᱮ ᱵᱚᱱ ᱛᱟᱦᱮᱱᱟ ᱦᱩᱱᱟᱹᱝ᱾ ᱦᱤᱥᱟᱹ ᱥᱩᱭᱟᱹ ᱱᱤᱦᱟᱹᱛᱤ ᱜᱮ ᱪᱟᱵᱟᱜ ᱜᱮᱭᱟ᱾ ᱢᱤᱢᱤᱫᱴᱤᱡ ᱟᱹᱛᱩ ᱨᱮ ᱵᱟᱠᱷᱟᱱ ᱡᱟᱦᱟᱸ ᱜᱮ, ᱡᱟᱦᱟᱸ ᱛᱤᱱᱟᱹᱜ ᱜᱮ ᱦᱚᱲ ᱜᱮ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱜᱮ ᱛᱟᱵᱚᱱ ᱤᱧᱟᱹᱜ ᱱᱚᱣᱟ ᱵᱷᱤᱰᱤᱭᱳ ᱯᱮ ᱧᱮᱞᱮᱜᱼᱟ, ᱟᱯᱮ ᱠᱚᱴᱷᱮᱱ ᱱᱮᱦᱚᱨ, ᱤᱧᱟᱹᱜ ᱡᱩᱫᱤ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱞᱟᱹᱭᱟᱹᱧ ᱜᱮᱭᱟ, ᱥᱟᱶᱛᱮ ᱢᱤᱫᱴᱤᱡ ᱞᱟᱭᱤᱠ ᱯᱮ ᱮᱢᱚᱜᱼᱟ, ᱥᱟᱶᱛᱮ ᱡᱩᱫᱤ ᱵᱷᱤᱰᱤᱭᱳ ᱥᱟᱹᱨᱤᱜᱮ ᱯᱮ ᱠᱩᱥᱤᱭᱟᱜ ᱠᱟᱱ ᱜᱮᱭᱟ, ᱡᱟᱹᱥᱛᱤ ᱠᱷᱚᱱ ᱡᱟᱹᱥᱛᱤ ᱵᱚᱱ ᱥᱮᱭᱟᱨᱟ ᱢᱮᱱᱛᱮ ᱟᱯᱮ ᱴᱷᱮᱱ ᱠᱷᱚᱱ ᱱᱮᱦᱚᱨ ᱤᱧᱟᱹᱜ᱾ ᱟᱨ ᱱᱚᱣᱟ ᱠᱷᱟᱹᱛᱤᱨ ᱤᱧ ᱱᱮᱦᱚᱨᱮᱫ ᱯᱮᱭᱟ ᱡᱮ ᱤᱧᱟᱹᱜ ᱢᱮᱱ ᱫᱚ ᱟᱵᱚᱨᱮᱱ ᱵᱚᱸᱜᱟ ᱵᱩᱨᱩᱣᱟᱜ ᱡᱩᱫᱤ ᱯᱨᱚᱪᱟᱨ ᱯᱨᱚᱥᱟᱨ ᱵᱟᱵᱚᱱ ᱠᱚᱨᱟᱣᱟ, ᱡᱟᱦᱟᱸ ᱛᱤᱥ ᱵᱷᱳᱨ ᱟᱵᱚᱨᱮᱱ ᱵᱚᱸᱜᱟ ᱵᱩᱨᱩᱣᱟᱜ ᱜᱮ ᱯᱨᱚᱪᱟᱨ ᱯᱨᱚᱥᱟᱨ ᱵᱟᱵᱚᱱ ᱠᱚᱨᱟᱣᱟ, ᱟᱵᱚᱣᱟᱜ ᱥᱳᱥᱟᱭᱴᱤ ᱠᱷᱚᱱᱟᱜ ᱦᱤᱥᱟᱹ ᱥᱩᱭᱟᱹ ᱪᱟᱵᱟᱜ ᱢᱩᱥᱠᱤᱞ ᱜᱮᱭᱟ᱾ ᱰᱟᱹᱱ ᱱᱟᱡᱚᱢ ᱦᱤᱥᱟᱹ ᱥᱩᱭᱟᱹ ᱩᱭᱦᱟᱹᱨ ᱢᱚᱱᱮ ᱠᱷᱚᱱᱟᱜ ᱪᱟᱵᱟ ᱞᱟᱹᱜᱤᱫ ᱛᱮ ᱢᱩᱥᱠᱤᱞ ᱜᱮᱭᱟ᱾ ᱱᱤᱛᱚᱜ ᱜᱮ ᱡᱟᱦᱟᱸ ᱤᱧ ᱢᱮᱱ ᱠᱮᱫ ᱛᱟᱵᱚ, ᱡᱟᱦᱟᱸ ᱜᱮ ᱮᱴᱟᱜ ᱵᱚᱸᱜᱟ ᱵᱩᱨᱩ, ᱮᱴᱟᱜ ᱦᱚᱲ ᱨᱮᱱ ᱵᱚᱸᱜᱟ ᱵᱩᱨᱩ, ᱪᱷᱟᱹᱛᱤᱠ ᱨᱮᱱ ᱵᱚᱸᱜᱟ ᱵᱩᱨᱩ, ᱚᱸᱰᱮ ᱫᱚᱵᱚᱱ ᱢᱮᱱᱮᱜᱼᱟ, ᱵᱟᱝ, ᱚᱸᱰᱮ ᱫᱚ ᱧᱮᱞ ᱞᱮᱠᱟᱱ ᱡᱤᱱᱤᱥ ᱢᱮᱱᱟᱜᱼᱟ᱾ ᱪᱮᱫ ᱧᱮᱞ ᱞᱮᱠᱟᱱ ᱡᱤᱱᱤᱥ ᱢᱮᱱᱟᱜᱼᱟ? ᱫᱷᱤᱨᱤ ᱛᱮ ᱵᱮᱱᱟᱣ ᱨᱟᱠᱟᱵ ᱟᱠᱟᱱᱟ ᱢᱚᱱᱫᱤᱨ᱾ ᱫᱷᱤᱨᱤ ᱛᱮ ᱵᱮᱱᱟᱣ ᱨᱟᱠᱟᱵ ᱟᱠᱟᱱ ᱢᱚᱱᱫᱤᱨ, ᱚᱸᱰᱮ ᱜᱮ ᱢᱤᱫᱴᱤᱡ ᱢᱩᱨᱛᱤ ᱠᱚ ᱫᱚᱦᱚ ᱟᱠᱟᱫ ᱛᱮ ᱩᱱᱤ ᱠᱚ ᱵᱚᱸᱜᱟ ᱵᱩᱨᱩᱭᱮ ᱠᱟᱱᱟ᱾ ᱚᱸᱰᱮ ᱠᱷᱚᱱᱟᱜ ᱪᱮᱫ ᱟᱨ ᱧᱮᱞ ᱡᱤᱱᱤᱥ ᱢᱮᱱᱟᱜᱼᱟ? ᱟᱵᱚᱣᱟᱜ ᱚᱲᱟᱜ ᱨᱮ ᱚᱲᱟᱜ ᱵᱚᱸᱜᱟ ᱡᱩᱫᱤ ᱤᱱᱤᱜᱮ ᱡᱩᱫᱤ ᱥᱮᱛᱟᱜ ᱨᱮ ᱩᱢ ᱨᱟᱠᱟᱵ ᱠᱟᱛᱮ ᱫᱤᱱ ᱦᱤᱞᱳᱜ ᱡᱩᱫᱤ ᱵᱷᱤᱛᱟᱹᱨ ᱵᱚᱱ ᱜᱩᱨᱤᱡᱟ, ᱠᱷᱟᱹᱞᱤ ᱜᱩᱨᱤᱡ ᱜᱮᱵᱚᱱ ᱜᱩᱨᱤᱡ ᱚᱰᱚᱠ ᱢᱟ, ᱤᱱᱟᱹ ᱠᱷᱟᱱ ᱜᱮ ᱵᱚᱭᱦᱟ ᱛᱟᱵᱚ ᱪᱮᱫ ᱞᱮᱠᱟ ᱵᱚᱱ ᱛᱟᱦᱮᱱᱟ, ᱚᱱᱟ ᱨᱮᱫᱚ ᱡᱟᱦᱟᱸ ᱛᱤᱥ ᱥᱚᱸᱜᱮ ᱫᱚ ᱟᱫᱚᱜ ᱵᱚᱱᱟ ᱢᱮᱱᱛᱮ ᱪᱮᱫ ᱛᱮᱦᱮᱧ ᱜᱤᱧ ᱜᱩᱨᱤᱡ ᱜᱚᱫ ᱜᱮᱭᱟ, ᱛᱮᱦᱮᱧ ᱜᱮ ᱤᱧ ᱫᱚ ᱫᱟᱹᱣᱲᱟᱹ ᱛᱮᱜᱮ ᱦᱟᱴᱟᱜ ᱛᱮᱜᱮ ᱥᱚᱝ ᱤᱧ ᱢᱟᱠᱚ ᱵᱚᱸᱜᱟ, ᱚᱱᱠᱟ ᱡᱤᱱᱤᱥ ᱫᱚ ᱵᱟᱝ ᱠᱟᱱᱟ᱾ ᱵᱚᱸᱜᱟ ᱵᱩᱨᱩ ᱴᱷᱮᱱ ᱨᱮᱱᱟᱜ ᱟᱵᱚᱣᱟᱜ ᱵᱤᱥᱣᱟᱥ ᱛᱟᱦᱮᱸ ᱠᱟᱱᱟ, ᱚᱱᱟ ᱯᱷᱚᱲᱚ ᱫᱚ ᱥᱚᱸᱜᱮ ᱫᱚ ᱵᱟᱭ ᱧᱟᱢᱚᱜᱼᱟ᱾ ᱚᱸᱰᱮ ᱫᱚ ᱚᱠᱟ ᱞᱮᱠᱟᱛᱮᱢ ᱧᱟᱢᱟ, ᱚᱱᱟ ᱱᱤᱡᱮ ᱦᱚᱸ ᱵᱟᱭ ᱴᱷᱤᱠᱟᱹᱜᱼᱟ, ᱠᱤᱱᱛᱩ ᱯᱷᱚᱲᱚ ᱫᱚ ᱱᱤᱦᱟᱹᱛᱤ ᱜᱮᱢ ᱧᱟᱢᱟ, ᱵᱮᱥᱟᱜ ᱜᱮᱢ ᱧᱟᱢᱟ᱾ ᱟᱨ ᱚᱱᱠᱟ ᱵᱷᱤᱛᱟᱹᱨ ᱵᱚ ᱜᱩᱨᱤᱡ ᱵᱮᱲᱟ ᱨᱮ ᱡᱩᱫᱤ ᱫᱚᱝ ᱞᱟᱜᱽᱲᱮᱢ ᱥᱮᱨᱮᱧ ᱠᱷᱟᱱ ᱫᱚ ᱚᱸᱰᱮ ᱫᱚ ᱵᱮᱥ ᱯᱷᱚᱲᱚ ᱫᱚ ᱚᱠᱟᱨᱮᱢ ᱧᱟᱢᱟ? ᱵᱷᱚᱠᱛᱤ ᱛᱟᱦᱮᱱ ᱞᱟᱹᱠᱛᱤᱭᱟᱱᱟ᱾ ᱪᱷᱟᱹᱛᱤᱠ ᱡᱟᱦᱟᱸ ᱞᱮᱠᱟ ᱠᱚ ᱢᱮᱱᱮᱜᱼᱟ, ᱵᱷᱚᱠᱛᱤ ᱨᱮᱜᱮ ᱥᱚᱠᱛᱤ ᱢᱮᱱᱟᱜᱼᱟ, ᱯᱟᱹᱛᱭᱟᱹᱣ ᱨᱮᱜᱮ ᱫᱟᱲᱮ ᱫᱚ ᱢᱮᱱᱟᱜᱼᱟ᱾ ᱟᱵᱚ ᱦᱚᱸ ᱚᱲᱟᱜ ᱵᱚᱸᱜᱟ ᱵᱩᱨᱩ, ᱜᱚᱲᱟ ᱵᱚᱸᱜᱟ, ᱴᱟᱺᱰᱤ ᱵᱚᱸᱜᱟ ᱨᱮ ᱯᱟᱹᱛᱭᱟᱹᱣ᱾ ᱤᱧᱟᱹᱜ ᱢᱮᱱᱫᱚ ᱡᱟᱦᱟᱸ ᱜᱮᱵᱚᱱ ᱪᱟᱹᱠᱨᱤ ᱱᱩᱠᱨᱤ ᱠᱟᱱ, ᱮᱱᱠᱷᱟᱱ ᱚᱱᱠᱟ ᱪᱷᱟᱹᱛᱤᱠ ᱵᱚᱸᱜᱟ ᱵᱩᱨᱩᱣᱟᱜ ᱞᱟᱹᱜᱤᱫ ᱛᱮ ᱵᱟᱝ ᱪᱟᱞᱟᱣ ᱠᱟᱛᱮ ᱟᱵᱚᱱ ᱵᱚᱸᱜᱟ ᱵᱩᱨᱩ ᱜᱮ ᱡᱩᱫᱤ ᱥᱮᱨᱢᱟ ᱯᱤᱪᱷᱤ ᱵᱟᱝ ᱠᱟᱛᱮ 2-3 ᱥᱮᱨᱢᱟ ᱨᱮ ᱢᱤᱫ ᱫᱷᱟᱣ ᱨᱮᱦᱚᱸ ᱵᱚᱱ ᱚᱲᱟᱜ ᱵᱚᱸᱜᱟ ᱫᱟᱲᱮᱭᱟᱜ ᱜᱮᱭᱟ᱾ ᱤᱱᱟᱹ ᱨᱮᱦᱚᱸ ᱵᱚᱱ ᱠᱚᱨᱟᱣ ᱞᱮᱠᱷᱟᱱ ᱜᱮ ᱟᱵᱚᱱ ᱵᱚᱸᱜᱟ ᱵᱩᱨᱩ ᱡᱚᱛᱚ ᱫᱤᱱ ᱫᱚ ᱵᱟᱠᱚ ᱠᱚᱠᱚᱭ ᱠᱟᱱᱟ᱾ ᱟᱠᱚ ᱛᱮᱦᱚᱸ ᱟᱵᱚ ᱦᱚᱸᱵᱚᱱ ᱢᱮᱱ ᱜᱮᱭᱟ ᱵᱚᱱ, ᱡᱚᱛᱚ ᱫᱤᱱ ᱫᱚ ᱟᱵᱚᱨᱮᱱ ᱵᱚᱸᱜᱟ ᱵᱩᱨᱩ ᱫᱚ ᱵᱟᱝᱵᱚᱱ ᱮᱢᱟ ᱠᱚᱣᱟ᱾ ᱵᱟᱝᱵᱚᱱ ᱮᱢᱟ ᱠᱚ ᱨᱮᱦᱚᱸ, ᱠᱤᱱᱛᱩ ᱡᱩᱫᱤ ᱟᱵᱚ ᱡᱩᱫᱤ ᱢᱤᱫ ᱥᱮᱨᱢᱟ, ᱥᱮᱨᱢᱟ ᱯᱤᱪᱷᱤ ᱵᱟᱢ ᱵᱚᱸᱜᱟ ᱵᱩᱨᱩ ᱫᱟᱲᱮᱭᱟᱜᱼᱟ, 2-3 ᱥᱮᱨᱢᱟ ᱨᱮᱦᱚᱸ ᱢᱤᱫ ᱫᱷᱟᱣ ᱨᱮᱦᱚᱸ ᱵᱚᱱ ᱵᱚᱸᱜᱟ ᱵᱩᱨᱩᱜ ᱠᱷᱟᱱ, ᱥᱮᱨᱢᱟ ᱯᱤᱪᱷᱤ ᱵᱚᱱ ᱵᱚᱸᱜᱟ ᱵᱩᱨᱩᱜ ᱠᱷᱟᱱ ᱢᱟ ᱟᱹᱰᱤ ᱱᱟᱯᱟᱭ ᱠᱟᱛᱷᱟ ᱠᱟᱱ ᱜᱮᱭᱟ, ᱟᱹᱰᱤ ᱱᱟᱯᱟᱭ ᱠᱟᱛᱷᱟ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱚᱲᱟᱜ ᱫᱩᱣᱟᱹᱨ ᱦᱚᱸ ᱟᱹᱰᱤ ᱱᱟᱭ ᱱᱟᱯᱟᱭ ᱜᱮ ᱛᱟᱦᱮᱸ ᱠᱟᱱᱟ, ᱦᱚᱲ ᱦᱚᱸ ᱟᱵᱚᱣᱟᱜ ᱡᱤᱣᱤ ᱡᱤᱵᱚᱱ ᱦᱚᱸ ᱱᱟᱯᱟᱭ ᱜᱮ ᱛᱟᱦᱮᱱᱟ᱾ ᱟᱨ ᱚᱱᱮᱧ ᱢᱮᱱ ᱠᱟᱫᱟ, ᱱᱚᱝᱠᱟᱱ ᱡᱤᱱᱤᱥ ᱦᱚᱸ ᱱᱤᱦᱟᱹᱛᱤ ᱵᱚᱱ ᱟᱯᱱᱟᱨ ᱜᱮᱭᱟ᱾ ᱟᱨ ᱱᱚᱝᱠᱟᱱ ᱡᱤᱱᱤᱥ ᱵᱟᱵᱚᱱ ᱟᱯᱱᱟᱨ ᱟᱠᱟᱫ ᱵᱷᱳᱨ ᱟᱵᱚᱣᱟᱜ ᱩᱱᱱᱚᱛᱤ ᱫᱚ, ᱡᱟᱦᱟᱸ ᱛᱤᱱᱟᱹᱜ ᱜᱮᱵᱚᱱ ᱩᱱᱱᱚᱛᱤ, ᱡᱟᱦᱟᱸ ᱛᱤᱱᱟᱹᱜ ᱪᱮᱛᱟᱱ ᱜᱮᱵᱚᱱ ᱨᱟᱠᱟᱵ, ᱟᱵᱚᱣᱟᱜ ᱩᱭᱦᱟᱹᱨ ᱫᱚ ᱩᱱᱟᱹᱜ ᱜᱮ ᱞᱟᱛᱟᱨ ᱨᱮᱜᱮ ᱛᱟᱦᱮᱱᱟ᱾ ᱦᱚᱲ ᱠᱚ ᱪᱟᱞᱟᱜ ᱠᱟᱱᱟ ᱪᱟᱸᱫᱚ ᱛᱮ, ᱟᱵᱚᱣᱟᱜ ᱩᱭᱦᱟᱹᱨ ᱫᱚ ᱪᱟᱞᱟᱜ ᱠᱟᱱᱟ ᱯᱟᱛᱟᱞ ᱛᱮ᱾ ᱦᱚᱲ ᱠᱚ ᱥᱮᱱᱚᱜ ᱠᱟᱱ, ᱥᱚᱨᱚᱜᱽᱯᱩᱨᱤ ᱥᱮᱱᱚᱜ ᱞᱟᱹᱜᱤᱫ ᱠᱚ ᱨᱤᱠᱟᱹᱭᱮᱫ ᱠᱷᱟᱱ, ᱟᱵᱚ ᱫᱚ ᱯᱟᱛᱟᱞᱯᱩᱨᱤ ᱥᱮᱱ ᱥᱮᱱᱚᱜ ᱞᱟᱹᱜᱤᱫ ᱜᱮ ᱟᱵᱚ ᱫᱚ ᱠᱷᱟᱹᱞᱤ ᱦᱤᱥᱟᱹ ᱥᱩᱭᱟᱹ ᱛᱮ ᱯᱟᱛᱟᱞᱯᱩᱨᱤ ᱛᱮ ᱥᱮᱱᱚᱜ ᱞᱟᱹᱜᱤᱫ ᱛᱮ ᱟᱵᱚ ᱦᱚᱨ ᱰᱟᱦᱟᱨ ᱵᱚᱱ ᱞᱟ ᱡᱚᱝᱟᱜ ᱠᱟᱱᱟ, ᱵᱮᱱᱟᱣ ᱡᱚᱝᱟᱜ ᱠᱟᱱᱟ᱾ ᱩᱭᱦᱟᱹᱨ ᱵᱚᱫᱚᱞ ᱢᱟ ᱵᱚᱭᱦᱟ, ᱥᱚᱨᱚᱜᱽᱯᱩᱨᱤ ᱛᱮ ᱥᱮᱴᱮᱨᱚᱜ ᱞᱟᱹᱜᱤᱫ ᱟᱵᱚ ᱵᱚᱱ ᱨᱤᱠᱟᱹᱭ ᱢᱟ᱾ ᱪᱟᱞᱟᱜ ᱟᱵᱚᱱ᱾ ᱟᱵᱚᱣᱟᱜ ᱦᱚᱸ ᱪᱮᱫᱟᱜ ᱪᱷᱟᱹᱛᱤᱠ ᱡᱩᱫᱤ ᱥᱚᱨᱚᱜᱽᱯᱩᱨᱤ ᱛᱮᱠᱚ ᱥᱮᱱᱚᱜ ᱠᱟᱱᱟ, ᱟᱵᱚᱣᱟᱜ ᱦᱚᱸ ᱢᱚᱱᱮ ᱨᱮ ᱢᱮᱱᱟᱜ ᱟᱠᱟᱫ ᱜᱮᱭᱟ᱾ ᱟᱵᱚ ᱦᱚᱸᱵᱚᱱ ᱢᱮᱱ ᱜᱮᱭᱟ ᱥᱮᱫᱟᱭ ᱦᱟᱯᱲᱟᱢ ᱠᱚ ᱠᱟᱹᱦᱱᱤ ᱞᱮᱠᱟ, ᱥᱚᱨᱚᱜᱽᱯᱩᱨᱤ, ᱢᱩᱧᱪᱩᱯᱩᱨᱤ, ᱯᱟᱛᱟᱞᱯᱩᱨᱤ, ᱯᱮ ᱯᱩᱨᱤ ᱠᱚ ᱢᱮᱱᱟ᱾ ᱯᱮ ᱯᱩᱨᱤ ᱠᱷᱚᱱ ᱚᱠᱟ ᱯᱩᱨᱤᱢ ᱵᱟᱪᱷᱟᱣ ᱡᱚᱝᱟᱜᱼᱟ? ᱢᱮᱱᱠᱷᱟᱱ ᱟᱵᱚᱣᱟᱜ ᱦᱤᱥᱟᱹ ᱥᱩᱭᱟᱹ ᱵᱟᱢ ᱵᱟᱪᱷᱟᱣ ᱞᱮᱠᱷᱟᱱ ᱥᱚᱨᱚᱜᱽᱯᱩᱨᱤ ᱛᱮ ᱪᱮᱠᱟᱛᱮᱢ ᱥᱮᱱᱚᱜᱼᱟ? ᱟᱢᱟᱜ ᱢᱚᱱᱮ ᱨᱮ ᱛᱟᱢ ᱥᱩᱭᱟᱹ ᱨᱮᱱᱟᱜ ᱢᱟᱭᱟᱢ ᱜᱮ ᱞᱤᱸᱡᱤᱱ ᱠᱟᱱᱟ᱾ ᱚᱱᱮ ᱢᱮᱱᱠᱟ ᱪᱚᱴ ᱨᱟᱢᱟ ᱠᱷᱚᱱᱟᱜ ᱵᱚᱦᱚᱜ ᱩᱵ ᱫᱷᱟᱹᱵᱤᱡ ᱛᱟᱢ ᱦᱤᱥᱟᱹ ᱥᱩᱭᱟᱹ ᱜᱮ ᱯᱮᱨᱮᱡ ᱟᱠᱟᱱᱟ᱾ ᱛᱤᱥᱮᱢ ᱟᱹᱨᱩᱣᱟ ᱟᱹᱫᱤᱢ? ᱟᱢᱟᱜ ᱩᱭᱦᱟᱹᱨ ᱛᱤᱥᱮᱢ ᱟᱹᱨᱩᱭᱟ? ᱥᱚᱨᱚᱜᱽᱯᱩᱨᱤ ᱥᱮᱱᱚᱜ ᱞᱟᱹᱜᱤᱫ ᱪᱮᱫᱟᱜ ᱵᱟᱢ ᱨᱤᱠᱟᱹᱭᱮᱜᱼᱟ? ᱯᱟᱛᱟᱞᱯᱩᱨᱤ ᱛᱮᱜᱮ ᱥᱮᱱᱚᱜ ᱞᱟᱹᱜᱤᱫ ᱟᱢ ᱫᱚ ᱪᱮᱫᱟᱜ ᱦᱚᱨᱮᱢ ᱞᱟ ᱡᱚᱝᱟᱜ ᱠᱟᱱᱟ, ᱰᱷᱚᱰᱟᱢ ᱞᱟ ᱡᱚᱝᱟᱜ ᱠᱟᱱᱟ? ᱚᱱᱟ ᱠᱷᱟᱹᱛᱤᱨ ᱛᱮ ᱤᱧᱟᱹᱜ ᱢᱮᱱ, ᱫᱮᱞᱟ ᱵᱚᱱ ᱥᱟᱱᱟᱢ ᱠᱚᱜᱮ, ᱥᱟᱱᱟᱢ ᱦᱚᱲ ᱴᱷᱮᱱ ᱤᱧᱟᱹᱜ ᱱᱮᱦᱚᱨ, ᱡᱩᱫᱤ ᱪᱮᱱᱮᱞ ᱨᱮᱱᱟᱜ, ᱡᱩᱫᱤ ᱤᱧᱟᱹᱜ ᱱᱚᱣᱟ, ᱡᱩᱫᱤ ᱤᱧᱟᱹᱜ ᱨᱚᱲ ᱠᱚ ᱡᱩᱫᱤ ᱱᱟᱯᱟᱭ ᱜᱮᱭᱟ, ᱱᱟᱯᱟᱭ ᱜᱮ ᱡᱩᱫᱤ ᱨᱚᱲ, ᱵᱩᱜᱤ ᱞᱟᱹᱜᱤᱫ ᱛᱮᱜᱮ ᱨᱚᱲ ᱠᱟᱱ, ᱟᱯᱮ ᱠᱚᱴᱷᱮᱱ ᱱᱮᱦᱚᱨ, ᱤᱧᱟᱹᱜ ᱪᱮᱱᱮᱞ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨ ᱥᱟᱶᱛᱮ, ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨ ᱥᱟᱶᱛᱮ ᱥᱟᱵᱥᱠᱨᱟᱭᱤᱵ ᱞᱟᱹᱜᱤᱫ ᱛᱮ ᱦᱚᱲ ᱠᱚᱴᱷᱮᱱ ᱠᱤᱪᱷᱩ ᱵᱚᱱ ᱱᱮᱦᱚᱨᱚᱜᱼᱟ᱾ ᱟᱨ ᱤᱧᱟᱹᱜ ᱢᱮᱱᱫᱚ ᱡᱩᱫᱤ ᱵᱟᱵᱚᱱ ᱤᱭᱟᱹᱭᱟ, ᱩᱭᱦᱟᱹᱨ ᱫᱟᱲᱮᱭᱟᱜ ᱠᱟᱱ ᱱᱚᱝᱠᱟᱱ ᱪᱮᱱᱮᱞ ᱨᱮᱦᱚᱸ ᱟᱨᱦᱚᱸ ᱥᱮᱸᱫᱽᱨᱟᱭ ᱢᱟ, ᱡᱮᱢᱚᱱ ᱟᱨᱦᱚᱸ ᱟᱵᱚᱣᱟᱜ ᱥᱳᱥᱟᱭᱴᱤ ᱨᱮᱱᱟᱜ ᱦᱤᱥᱟᱹ ᱥᱩᱭᱟᱹ ᱞᱚᱯ ᱪᱟᱵᱟᱜ ᱞᱟᱹᱜᱤᱫ ᱛᱮ ᱤᱧᱟᱹᱜ ᱪᱮᱱᱮᱞ ᱵᱟᱝ ᱠᱟᱛᱮ ᱟᱨᱦᱚᱸ ᱮᱴᱟᱜ ᱪᱮᱱᱮᱞ ᱨᱮᱦᱚᱸ ᱱᱚᱝᱠᱟᱱ ᱪᱮᱱᱮᱞ ᱥᱮᱸᱫᱽᱨᱟᱭ ᱢᱟ, ᱡᱟᱦᱟᱸ ᱨᱮ ᱡᱮ ᱟᱵᱚᱣᱟᱜ ᱞᱟᱹᱜᱤᱫ ᱛᱮ ᱠᱤᱪᱷᱩ ᱢᱤᱫ ᱵᱟᱨ ᱯᱮ ᱯᱚᱫ ᱱᱟᱯᱟᱭ ᱡᱤᱱᱤᱥ ᱵᱚᱱ ᱪᱮᱫᱚᱜ ᱞᱟᱹᱜᱤᱫ ᱛᱮ, ᱱᱟᱯᱟᱭ ᱡᱤᱱᱤᱥ ᱜᱟᱞᱚᱪ ᱞᱟᱹᱜᱤᱫ ᱛᱮ ᱢᱤᱫᱴᱤᱡ ᱡᱟᱦᱟᱸᱭ ᱟᱵᱚ ᱯᱞᱟᱴᱯᱷᱚᱨᱢ ᱮ ᱮᱢᱟ ᱵᱚᱱ ᱠᱟᱱᱟ, ᱱᱟᱯᱟᱭ ᱡᱤᱱᱤᱥ ᱜᱟᱞᱚᱪ ᱞᱟᱹᱜᱤᱫ ᱛᱮ ᱡᱟᱦᱟᱸᱭ ᱩᱭᱦᱟᱹᱨ ᱞᱟᱹᱜᱤᱫ ᱟᱵᱚ ᱵᱟᱫᱽᱫᱷᱚᱭᱮᱫ ᱵᱚᱱᱟ, ᱚᱱᱠᱟ ᱪᱮᱱᱮᱞ ᱥᱮᱸᱫᱽᱨᱟ ᱧᱟᱢ ᱠᱟᱜ, ᱩᱱᱤ ᱪᱮᱱᱮᱞ ᱨᱮᱦᱚᱸ ᱥᱟᱵᱥᱠᱨᱟᱭᱤᱵ ᱯᱮ᱾ ᱤᱱᱟᱹᱜ ᱫᱚ ᱤᱧ ᱫᱚ ᱟᱯᱮ ᱴᱷᱮᱱ ᱫᱚ ᱟᱹᱰᱤ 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 ᱜᱮ ᱛᱤᱧ ᱱᱤᱭᱟᱹ ᱫᱚ ᱱᱮᱦᱚᱨ᱾ ᱟᱨ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱟᱛᱮᱧ ᱵᱤᱫᱟᱹᱭ ᱤᱫᱤᱭᱟᱹᱧ᱾ ᱵᱤᱫᱟᱹᱭ ᱤᱫᱤ ᱥᱟᱶᱛᱮ ᱨᱮᱦᱚᱸ, ᱵᱤᱫᱟᱹᱭ ᱥᱮᱱᱚᱜ ᱥᱟᱶᱛᱮ ᱚᱱᱟ ᱢᱟᱲᱟᱝ ᱨᱮ ᱟᱨᱦᱚᱸᱧ ᱢᱮᱛᱟ ᱯᱮ ᱠᱟᱱ ᱜᱮᱭᱟ, ᱟᱨᱦᱚᱸ ᱫᱚᱦᱲᱟᱧ ᱢᱮᱛᱟ ᱯᱮ ᱠᱟᱱ, ᱟᱨᱦᱚᱸᱧ ᱩᱭᱦᱟᱹᱨ ᱟᱯᱮ ᱠᱟᱱ ᱜᱮᱭᱟ, ᱢᱟᱨᱟᱝ ᱵᱩᱨᱩ ᱡᱟᱦᱮᱨ ᱟᱭᱳ, ᱱᱩᱠᱤᱱ ᱟᱵᱚᱱ ᱢᱟᱨᱟᱝ ᱵᱚᱸᱜᱟ ᱵᱩᱨᱩ, ᱡᱚᱛᱚ ᱠᱷᱚᱱᱟᱜ ᱢᱟᱨᱟᱝ ᱵᱚᱸᱜᱟ ᱵᱩᱨᱩ, ᱚᱱᱮ ᱠᱚ ᱢᱮᱱ ᱠᱟᱫᱟ, ᱡᱚᱛᱚ ᱢᱤᱢᱤᱫᱴᱤᱡ ᱦᱚᱲ ᱛᱟᱵᱚ ᱠᱚ ᱢᱮᱱ ᱜᱮᱭᱟ, ᱢᱤᱢᱤᱫᱴᱤᱡ ᱦᱚᱲ ᱠᱚ ᱢᱮᱱᱮᱫ ᱜᱮᱭᱟ ᱛᱟᱵᱚ, ᱢᱟᱨᱟᱝ ᱵᱩᱨᱩ ᱡᱟᱦᱮᱨ ᱟᱭᱳ ᱠᱷᱚᱱᱟᱜ ᱫᱚ ᱪᱷᱟᱹᱛᱤᱠ ᱨᱮᱱ ᱵᱚᱸᱜᱟ ᱵᱩᱨᱩ ᱫᱚ ᱛᱤᱥ ᱨᱮ ᱵᱟᱝᱠᱚ ᱪᱮᱛᱟᱱ ᱫᱟᱲᱮᱭᱟᱜᱼᱟ᱾ ᱡᱩᱫᱤ ᱵᱟᱝᱠᱚ ᱪᱮᱛᱟᱱ ᱫᱟᱲᱮᱭᱟᱜᱼᱟ, ᱵᱟᱝᱠᱚ ᱥᱮᱬᱟ ᱫᱟᱲᱮᱭᱟᱜᱼᱟ, ᱪᱮᱫᱟᱜ ᱟᱵᱚᱱ ᱢᱟᱨᱟᱝ ᱵᱚᱸᱜᱟ ᱵᱩᱨᱩ ᱴᱷᱮᱱ ᱜᱮ ᱪᱮᱫᱟᱜ ᱵᱟᱵᱚᱱ ᱜᱚᱰ ᱡᱚᱦᱟᱨᱟ, ᱱᱮᱦᱚᱨᱚᱜᱼᱟ? ᱪᱮᱫᱟᱜ ᱵᱟᱵᱚᱱ ᱡᱚᱦᱟᱨᱚᱜᱼᱟ? ᱪᱮᱫᱟᱜ ᱵᱟᱵᱚᱱ ᱩᱭᱦᱟᱹᱨ ᱠᱤᱱᱟ? ᱚᱱᱟᱛᱮ ᱟᱨᱦᱚᱸᱧ ᱢᱮᱛᱟ ᱯᱮᱭᱟ, ᱫᱮᱞᱟ ᱵᱚᱱ ᱢᱮᱱᱟ, ᱡᱚᱛᱚ ᱠᱚ ᱢᱤᱫ ᱢᱚᱱᱮᱛᱮ, ᱢᱤᱫ ᱢᱚᱪᱟᱛᱮ ᱡᱚᱛᱚ ᱦᱚᱲ ᱵᱚᱱ ᱢᱮᱱᱟ, ᱢᱟᱨᱟᱝ ᱵᱩᱨᱩ ᱦᱤᱨᱞᱟᱹ ᱢᱮᱱᱛᱮ, ᱡᱟᱭ ᱡᱤᱱ ᱡᱟᱦᱮᱨ ᱟᱭᱳ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ᱾ ᱥᱟᱶᱛᱮ ᱟᱯᱮ ᱠᱚᱧ ᱢᱮᱛᱟ ᱯᱮ ᱠᱟᱱᱟ, ᱡᱩᱫᱤ ᱱᱚᱣᱟ ᱪᱮᱱᱮᱞ, ᱡᱩᱫᱤ ᱤᱧᱟᱹᱜ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱠᱚᱢᱮᱱᱴ ᱨᱮ ᱱᱤᱦᱟᱹᱛᱤ ᱯᱮ ᱢᱮᱱ ᱜᱮᱭᱟ, ᱠᱚᱢᱮᱱᱴ ᱢᱟᱫᱽᱫᱷᱚᱢ ᱛᱮᱯᱮ ᱞᱟᱹᱭᱟᱹᱧ ᱜᱮᱭᱟ, ᱠᱚᱢᱮᱱᱴ ᱨᱮ ᱢᱤᱫᱴᱤᱡ ᱥᱮᱱᱴᱮᱱᱥ ᱱᱤᱦᱟᱹᱛᱤ ᱯᱮ ᱢᱮᱱ ᱜᱮᱭᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ᱾ ᱱᱤᱱᱟᱹᱜ ᱫᱚ ᱱᱤᱦᱟᱹᱛᱤ ᱢᱮᱱ ᱠᱟᱛᱮ ᱟᱯᱮ ᱱᱤᱦᱟᱹᱛᱤ ᱱᱚᱣᱟ ᱪᱮᱱᱮᱞ ᱠᱷᱚᱱᱟᱜ ᱚᱰᱚᱠᱚᱜ ᱢᱟᱲᱟᱝ ᱨᱮ ᱱᱤᱦᱟᱹᱛᱤ ᱱᱚᱣᱟ ᱠᱚᱢᱮᱱᱴ ᱢᱟᱫᱽᱫᱷᱚᱢ ᱛᱮᱯᱮ ᱢᱤᱛᱟᱹᱧ ᱜᱮᱭᱟ᱾ ᱥᱮ ᱢᱤᱫᱴᱤᱡ ᱞᱟᱭᱤᱠ, ᱢᱤᱫᱴᱤᱡ ᱥᱮᱭᱟᱨ ᱟᱯᱮᱭᱟᱜ ᱤᱧ ᱞᱟᱹᱜᱤᱫ ᱛᱮ, ᱤᱧᱟᱹᱜ ᱢᱳᱴᱤᱵᱷᱮᱥᱚᱱ ᱞᱟᱹᱜᱤᱫ ᱛᱮ ᱟᱹᱰᱤ ᱜᱮ ᱡᱚᱨᱩᱨᱤᱭᱟ, ᱟᱨ ᱱᱤᱦᱟᱹᱛᱤ ᱯᱮ ᱤᱢᱟᱹᱧ ᱜᱮᱭᱟ᱾ ᱥᱟᱶᱛᱮ ᱟᱨᱦᱚᱸᱧ ᱢᱮᱛᱟ ᱯᱮᱭᱟ, ᱫᱮᱞᱟ ᱵᱚᱱ ᱜᱩᱨᱩ ᱜᱚᱢᱠᱮ ᱦᱤᱛᱞᱟᱹᱭ ᱥᱩᱱᱟᱹᱨᱟᱢ ᱥᱚᱨᱮᱱ ᱡᱤᱛᱠᱟᱹᱨ, ᱜᱩᱨᱩ ᱜᱚᱢᱠᱮ ᱥᱩᱱᱟᱹᱨᱟᱢ ᱥᱚᱨᱮᱱ ᱱᱩᱠᱤᱱ ᱴᱷᱮᱱ ᱵᱚᱱ ᱜᱚᱰ ᱡᱚᱦᱟᱨᱚᱜᱼᱟ, ᱡᱮᱢᱚᱱ ᱱᱟᱯᱟᱭ ᱵᱩᱫᱽᱫᱷᱤ ᱫᱤᱥᱟᱹ ᱠᱤᱱ ᱮᱢᱟ ᱵᱚᱱ ᱞᱟᱹᱜᱤᱫ ᱛᱮ᱾ ᱜᱩᱨᱩ ᱜᱚᱢᱠᱮ ᱴᱷᱮᱱ ᱠᱷᱚᱱᱟᱜ ᱟᱵᱚ ᱵᱚᱱ ᱱᱮᱦᱚᱨᱚᱜᱼᱟ ᱵᱚᱱ ᱱᱟᱯᱟᱭ ᱰᱟᱦᱟᱨ᱾ ᱜᱩᱨᱩ, ᱦᱮ ᱜᱩᱨᱩ, ᱦᱮ ᱜᱩᱨᱩ ᱠᱚᱭᱤᱡ ᱜᱩᱨᱩ, ᱟᱢᱜᱮ ᱜᱩᱨᱩ ᱜᱚᱢᱠᱮ, ᱟᱢ ᱴᱷᱮᱱ ᱞᱮ ᱱᱮᱦᱚᱨᱚᱜ ᱠᱟᱱᱟ, ᱡᱮᱢᱚᱱ ᱱᱟᱯᱟᱭ ᱵᱩᱫᱽᱫᱷᱤ ᱫᱤᱥᱟᱹ ᱮᱢᱟ ᱞᱮ ᱢᱮ, ᱱᱟᱯᱟᱭ ᱦᱚᱨ ᱰᱟᱦᱟᱨ ᱛᱮ ᱟᱹᱭᱩᱨ ᱠᱟᱞᱮ ᱢᱮ, ᱢᱟᱨᱟᱝ ᱵᱩᱨᱩ ᱡᱟᱦᱮᱨ ᱟᱭᱳ ᱴᱷᱮᱱ ᱥᱮᱴᱮᱨᱚᱜ ᱞᱟᱹᱜᱤᱫ ᱛᱮ ᱦᱚᱨ ᱫᱚ ᱩᱫᱩᱜ ᱟᱞᱮ ᱢᱮ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱫᱤᱭᱮᱫ ᱟᱹᱧ᱾ ᱜᱩᱨᱩ ᱜᱚᱢᱠᱮ ᱦᱤᱛᱞᱟᱹᱭ, ᱡᱟᱭ ᱡᱤᱱ ᱡᱟᱦᱮᱨ ᱟᱭᱳ, ᱥᱩᱱᱟᱹᱨᱟᱢ ᱥᱚᱨᱮᱱ ᱡᱤᱛᱠᱟᱹᱨ, ᱵᱤᱫᱟᱹᱭ᱾